ᱡᱚᱦᱟᱨ, ᱤᱧ ᱜᱮ ᱵᱤᱡᱩ ᱟᱨ ᱵᱤᱡᱩ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮ ᱛᱟᱵᱚᱱᱟ᱾ ᱛᱮᱦᱮᱧᱟᱜ ᱰᱮᱴ ᱦᱩᱭᱩᱜ ᱠᱟᱱ ᱛᱟᱵᱚᱱᱟ 8/5/2025᱾ ᱟᱨ ᱦᱚᱞᱟ ᱨᱮᱧ ᱦᱮᱡ ᱟᱠᱟᱱ ᱛᱟᱵᱚᱱᱟ ᱵᱷᱩᱵᱽᱱᱮᱥᱚᱨ᱾ ᱵᱷᱩᱵᱽᱱᱮᱥᱚᱨ ᱨᱮ ᱵᱟᱨᱥᱤᱧ ᱦᱩᱭᱱᱟ ᱢᱤᱱᱟᱹᱧᱟ᱾ ᱟᱨ ᱜᱚᱯᱤ ᱛᱮᱞᱤᱧ ᱞᱤᱧ ᱩᱰᱩᱠ ᱟᱠᱟᱱᱟ ᱦᱟᱸᱜ, ᱛᱮᱦᱮᱧ ᱫᱚᱞᱤᱧ ᱪᱟᱞᱟᱜ ᱠᱟᱱᱟ ᱱᱚᱱᱫᱚᱱᱠᱟᱱᱚᱱ ᱵᱟᱥ᱾ ᱦᱮᱸ, ᱱᱚᱱᱫᱚᱱᱠᱟᱱᱚᱱ ᱦᱟᱸᱜ ᱞᱤᱧ ᱪᱟᱞᱟᱜ ᱠᱟᱱᱟ᱾ ᱦᱳᱭ, ᱱᱚᱱᱫᱚᱱᱠᱟᱱᱚᱱ ᱞᱤᱧ ᱪᱟᱞᱟᱜ ᱠᱟᱱᱟ᱾ ᱟᱨ ᱟᱹᱰᱤ ᱫᱤᱱ, ᱢᱟᱱᱮ ᱤᱧ ᱵᱟᱹᱧ ᱪᱟᱞᱟᱣ ᱟᱠᱟᱱᱟ ᱱᱚᱱᱫᱚᱱᱠᱟᱱᱚᱱ᱾ ᱚᱱᱟᱜᱤᱧ ᱢᱮᱛᱟᱭ ᱠᱟᱱᱟ, ᱛᱮᱦᱮᱧ ᱫᱚ ᱱᱚᱱᱫᱚᱱᱠᱟᱱᱚᱱ ᱥᱮᱫ ᱫᱟᱬᱟᱱ ᱞᱟᱝ ᱪᱟᱞᱟᱜᱼᱟ᱾ ᱟᱨ ᱱᱤᱛᱚᱜᱟᱜ ᱴᱟᱭᱤᱢ ᱦᱩᱭᱱᱟ 10:30᱾ ᱟᱨ ᱱᱤᱛᱚᱜ ᱱᱟᱦᱟᱜ ᱥᱟᱹᱨᱫᱤ ᱥᱤᱛᱩᱝ ᱞᱤᱧ ᱩᱰᱩᱠ ᱠᱟᱱᱟ, ᱵᱟᱝ ᱥᱮ? ᱟᱨ ᱱᱤᱛᱚᱜ 11ᱴᱟ᱾ ᱦᱳᱭ, 11ᱴᱟ ᱦᱩᱭᱱᱟ᱾ ᱟᱨ ᱱᱤᱛᱚᱜ ᱞᱤᱧ ᱥᱮᱴᱮᱨ ᱠᱟᱱᱟ ᱱᱚᱣᱟ ᱨᱟᱡᱽ ᱵᱷᱚᱵᱚᱱ ᱪᱷᱚᱠᱚ᱾ ᱱᱚᱜᱼᱚ ᱱᱟ ᱤᱧᱟᱹᱜ ᱯᱟᱹᱪᱷᱞᱟᱹ ᱥᱮᱫ ᱨᱮᱯᱮ ᱧᱮᱞᱮᱜᱼᱟ, ᱚᱱᱟ ᱨᱟᱡᱽ ᱵᱷᱚᱵᱚᱱ ᱪᱷᱚᱠᱚ᱾ ᱟᱨ ᱪᱟᱞᱟᱜ ᱠᱟᱱᱟᱞᱤᱧ ᱱᱟᱦᱟᱜ ᱱᱚᱱᱫᱚᱱᱠᱟᱱᱚᱱ᱾ ᱢᱟᱲᱟᱝ ᱥᱮᱫ ᱨᱟᱡᱽ ᱵᱷᱚᱵᱚᱱ ᱢᱮᱱᱟᱜᱼᱟ, ᱦᱮᱸ? ᱟᱨ ᱧᱮᱞ ᱯᱮ, ᱱᱚᱣᱟ ᱤᱭᱟᱹ ᱨᱮ ᱠᱷᱤᱡᱩᱨ ᱫᱟᱨᱮ ᱠᱚ ᱨᱚᱦᱚᱭ ᱟᱠᱟᱫᱼᱟ ᱦᱚᱲ᱾ ᱛᱚ, ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱮᱦᱮᱧᱟᱜ ᱵᱞᱚᱜ ᱫᱚ ᱥᱯᱮᱥᱟᱞ, ᱱᱚᱱᱫᱚᱱᱠᱟᱱᱚᱱ ᱦᱟᱸᱜ᱾ ᱦᱮᱸ? ᱱᱚᱱᱫᱚᱱᱠᱟᱱᱚᱱ᱾ ᱦᱳᱭ, ᱱᱚᱱᱫᱚᱱᱠᱟᱱᱚᱱ ᱵᱷᱤᱛᱤᱨ ᱨᱮᱭᱟᱜ ᱜᱮ ᱱᱟᱦᱟᱜ ᱦᱩᱭᱩᱜ ᱛᱟᱵᱚᱱᱟ᱾ ᱛᱚ ᱪᱚᱞᱚ, ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱚ, ᱯᱷᱟᱭᱱᱟᱞ ᱵᱚᱭᱦᱟ ᱠᱚ ᱥᱮᱴᱮᱨ ᱦᱩᱭᱱᱟ᱾ ᱟᱨ ᱱᱚᱱᱫᱚᱱᱠᱟᱱᱚᱱ ᱱᱤᱭᱟᱹ ᱫᱷᱟᱣ ᱫᱚᱠᱚ ᱪᱮᱧᱡᱽ ᱦᱩᱭᱩᱜ ᱠᱟᱱ ᱛᱮᱠᱚ ᱪᱮᱧᱡᱽ ᱟᱠᱟᱫ ᱵᱚᱭᱦᱟ᱾ ᱢᱮᱱ ᱜᱮᱴ ᱦᱟᱱᱛᱮ ᱨᱮ ᱛᱟᱦᱮᱸᱭᱮᱱᱟ, ᱛᱚ ᱚᱱᱛᱮ ᱠᱷᱚᱱ ᱫᱚ ᱵᱟᱠᱚ ᱵᱚᱞᱚ ᱦᱚᱪᱚ ᱟᱠᱚ ᱠᱟᱱᱟ᱾ ᱟᱨ ᱱᱚᱣᱟ ᱫᱚ ᱟᱡᱟᱜ ᱯᱟᱨᱠᱤᱝ ᱛᱟᱭ᱾ ᱟᱨ ᱱᱚᱜᱼᱚ ᱱᱚᱰᱮ ᱠᱷᱚᱱ ᱠᱚ ᱵᱚᱞᱚᱱ ᱠᱟᱱᱟ, ᱚᱱᱟ ᱢᱟᱲᱟᱝ ᱨᱮ ᱢᱮᱱᱟᱜᱼᱟ ᱜᱮᱴ᱾ ᱟᱨ ᱟᱹᱞᱤᱧ ᱦᱟᱸᱜ ᱞᱤᱧ ᱴᱤᱠᱚᱴ ᱜᱚᱫ ᱠᱮᱫᱟ ᱟᱨ ᱞᱤᱧ ᱪᱟᱞᱟᱜ ᱠᱟᱱᱟ ᱦᱟᱸᱜ ᱵᱷᱤᱛᱨᱤ ᱥᱮᱱ᱾ ᱟᱨ ᱛᱚ ᱪᱚᱞᱚ ᱵᱚ, ᱢᱮᱱ ᱜᱮᱴ ᱢᱟ ᱦᱟᱱᱛᱮ ᱨᱮ ᱛᱟᱦᱮᱸᱭᱮᱱᱟ, ᱦᱟᱱᱛᱮ ᱠᱷᱚᱱ ᱚᱱᱛᱮ, ᱦᱮᱸ, ᱟᱹᱞᱤᱧ ᱫᱚᱞᱤᱧ ᱢᱮᱱᱮᱫᱼᱟ ᱯᱟᱞᱮ ᱚᱱᱛᱮ ᱠᱷᱚᱱ ᱜᱮᱠᱚ ᱵᱚᱞᱚᱱ ᱠᱟᱱᱟ, ᱦᱮᱞᱮ ᱚᱱᱛᱮ ᱠᱷᱚᱱ ᱫᱚ ᱵᱟᱠᱚ ᱵᱚᱞᱚᱱ ᱠᱟᱱᱟ, ᱱᱚᱰᱮ ᱠᱚ ᱵᱚᱞᱚᱱ ᱠᱟᱱᱟ ᱠᱚ᱾ ᱟᱨ ᱟᱹᱞᱤᱧ ᱦᱚᱸ ᱱᱟᱜ ᱞᱤᱧ ᱴᱤᱠᱚᱴ ᱜᱚᱫ ᱠᱮᱜᱼᱟ ᱟᱨ ᱞᱤᱧ ᱪᱟᱞᱟᱜ ᱠᱟᱱᱟᱞᱤᱧ ᱦᱟᱸᱜ, ᱵᱚᱞᱚᱱ ᱠᱟᱱᱟᱞᱤᱧ᱾ ᱛᱚ ᱵᱚᱭᱦᱟ ᱠᱚ, ᱟᱹᱰᱤᱜᱟᱱ ᱥᱤᱛᱩᱝ ᱠᱟᱱᱟ, ᱚᱱᱟᱛᱮ ᱱᱚᱜᱼᱚ ᱱᱚᱝᱠᱟ ᱯᱩᱨᱟᱹ ᱵᱟᱜᱚ ᱠᱟᱜᱼᱟ ᱠᱚ, ᱯᱩᱨᱟᱹ ᱫᱟᱜ ᱩᱰᱩᱠᱚᱜ ᱠᱟᱱᱟ ᱟᱨ ᱯᱩᱨᱟᱹ ᱫᱷᱩᱝᱜᱤᱭᱟᱹ ᱜᱮ᱾ ᱦᱳᱭ, ᱤᱱᱟᱹ ᱠᱷᱟᱱ ᱫᱚ ᱤᱭᱟᱹ ᱠᱟᱹᱴᱤᱡ ᱵᱩᱡᱷᱟᱹᱜᱼᱟ, ᱨᱮᱭᱟᱲ ᱧᱚᱜ ᱠᱟᱹᱴᱤᱡ ᱵᱩᱡᱷᱟᱹᱜᱼᱟ᱾ ᱟᱨ ᱯᱩᱨᱟᱹ ᱱᱟᱣᱟ ᱟᱠᱟᱜᱼᱟ ᱠᱚ᱾ ᱦᱟᱱᱟ ᱢᱟ, ᱦᱟᱱᱟ ᱯᱟᱦᱴᱟ ᱢᱟᱧ ᱞᱟᱹᱭᱟᱫ ᱯᱮᱭᱟ ᱚᱠᱟ ᱞᱮᱠᱟ, ᱦᱟᱱᱟ ᱯᱟᱦᱴᱟ ᱫᱚ ᱪᱟᱹᱞᱩ ᱟᱠᱟᱱᱟ, ᱢᱮᱱ ᱜᱮᱴ ᱠᱟᱹᱢᱤ ᱪᱟᱹᱞᱩ ᱟᱠᱟᱱᱟ᱾ ᱚᱱᱟᱛᱮ ᱱᱚᱣᱟ ᱯᱟᱦᱴᱟ ᱠᱷᱚᱱ ᱠᱚ ᱮᱱᱴᱨᱤ ᱦᱚᱪᱚᱭᱮᱫ ᱠᱚᱣᱟ ᱠᱚ᱾ ᱦᱮᱸ, ᱛᱚ ᱱᱚᱜᱼᱚ ᱱᱚᱝᱠᱟ ᱢᱮᱱᱟᱜ ᱟᱠᱟᱜᱼᱟ ᱱᱚᱣᱟ ᱯᱟᱦᱴᱟ ᱨᱮᱭᱟᱜ ᱜᱮᱴ᱾ ᱛᱚ ᱪᱟᱞᱟᱜ ᱠᱟᱱᱟ ᱵᱚᱱ ᱦᱟᱸᱜ ᱢᱟᱲᱟᱝ ᱥᱮᱫ᱾ ᱫᱟᱜ ᱧᱩᱨᱩᱜ ᱠᱟᱱᱟ᱾ ᱫᱟᱜ ᱧᱩᱨᱩᱜ ᱠᱟᱱᱟ, ᱠᱮᱢᱮᱨᱟ ᱠᱚ ᱥᱤᱥᱤᱨ ᱯᱩᱨᱟᱹ ᱫᱟᱜ ᱞᱮᱠᱟ᱾ ᱦᱮᱸ᱾ ᱱᱤᱛᱚᱜ ᱫᱚ ᱮᱱᱴᱨᱤ ᱦᱩᱭ ᱜᱚᱫ ᱟᱠᱟᱫ ᱞᱤᱧ ᱦᱟᱸᱜ, ᱵᱟᱥᱮ? ᱚ, ᱮᱱᱴᱨᱤ ᱦᱩᱭ ᱜᱚᱫ ᱟᱠᱟᱱᱟ, ᱱᱤᱛᱚᱜ ᱞᱤᱧ ᱵᱚᱞᱚᱱ ᱠᱟᱱᱟ᱾ ᱚ, ᱱᱚᱣᱟ ᱫᱚ ᱮᱠᱡᱤᱴ ᱜᱮᱴ, ᱦᱮᱸ? ᱚ, ᱛᱚ ᱱᱚᱜᱼᱚ ᱱᱚᱝᱠᱟ ᱢᱮᱱᱟᱜᱼᱟ, ᱱᱟᱣᱟ ᱜᱮ ᱵᱩᱡᱷᱟᱹᱜ ᱠᱟᱱᱟ᱾ ᱱᱟᱣᱟ ᱠᱟᱛᱮ ᱢᱟ ᱵᱟᱹᱧ ᱦᱮᱡ ᱟᱠᱟᱱ ᱛᱟᱦᱮᱸᱫ᱾ ᱢᱟᱲᱟᱝ ᱦᱮᱡ ᱦᱩᱭ ᱠᱟᱱᱟ᱾ ᱦᱳᱭ, ᱟᱹᱰᱤ ᱥᱮᱫᱟᱭ ᱨᱤᱧ ᱦᱮᱡ ᱞᱮᱱᱟ᱾ ᱤᱱᱟᱹ ᱯᱚᱨᱮ ᱱᱚᱜᱼᱚᱭ ᱛᱮᱦᱮᱧ ᱤᱧ ᱦᱤᱡᱩᱜ ᱠᱟᱱᱟ᱾ ᱟᱨ ᱦᱚᱲ ᱠᱚ ᱯᱩᱨᱟᱹ ᱩᱱᱠᱩ ᱠᱚ ᱪᱟᱞᱟᱜ ᱠᱟᱱᱟ ᱠᱚ, ᱢᱟᱥᱮ? ᱦᱳᱭ᱾ ᱥᱮ ᱧᱮᱞ ᱦᱩᱭ ᱠᱟᱛᱮ ᱠᱚ ᱨᱩᱣᱟᱹᱲ ᱠᱟᱱᱟ ᱦᱟᱸᱜ᱾ ᱦᱮᱸ᱾ ᱟᱹᱞᱤᱧ ᱦᱟᱸᱜ ᱞᱤᱧ ᱪᱟᱞᱟᱜ ᱠᱟᱱᱟ ᱱᱤᱛᱚᱜ ᱫᱚ᱾ ᱪᱟᱞᱟᱜ ᱠᱟᱱᱟᱞᱤᱧ, ᱛᱟᱲᱟᱢ ᱟᱠᱟᱫ ᱞᱤᱧ ᱱᱚᱜᱼᱚ ᱱᱚᱝᱠᱟ ᱵᱟᱨ ᱦᱚᱲ ᱟᱹᱞᱤᱧ᱾ ᱪᱟᱞᱟᱜ ᱞᱟᱝ ᱥᱮ ᱪᱮᱫ ᱞᱮᱠᱟ? ᱵᱷᱤᱛᱨᱤ ᱥᱮᱫ ᱪᱤᱞᱤ ᱠᱚ ᱢᱮᱱᱟᱜ ᱠᱚᱣᱟ ᱦᱟᱸᱜ᱾ ᱪᱤᱞᱤ ᱠᱚ ᱢᱮᱱᱟᱜ ᱠᱚᱣᱟ, ᱪᱤᱞᱤ ᱠᱚ ᱵᱟᱝᱟ᱾ ᱧᱮᱞ ᱠᱚᱣᱟ ᱵᱚ᱾ ᱧᱮᱞ ᱠᱚᱣᱟ ᱵᱚ ᱥᱟᱱᱟᱢ ᱠᱚᱛᱮ ᱵᱟᱝ ᱥᱮ? ᱦᱳᱭ᱾ ᱧᱮᱞ ᱥᱟᱸᱜᱮ ᱠᱚᱣᱟ ᱵᱚ, ᱪᱤᱞᱤ ᱠᱚ ᱵᱟᱹᱞᱤᱧ ᱵᱟᱲᱟᱭᱟ ᱦᱟᱸᱜ, ᱚᱱᱟ ᱠᱚ ᱠᱚᱢᱮᱱᱴ ᱠᱟᱛᱮ ᱞᱟᱹᱭ ᱛᱟᱵᱚᱱ ᱯᱮ᱾ ᱦᱳᱭ᱾ ᱟᱹᱞᱤᱧ ᱢᱟ ᱩᱱᱠᱩ ᱡᱤᱵᱚ ᱡᱚᱱᱛᱩᱣᱟᱜ ᱧᱩᱛᱩᱢ ᱠᱚ ᱩᱱᱟᱹᱜ ᱵᱟᱹᱞᱤᱧ ᱵᱟᱲᱟᱭ ᱟᱠᱟᱫ ᱦᱟᱸᱜ᱾ ᱱᱤᱛᱚᱜ ᱵᱚ ᱥᱮᱴᱮᱨᱮᱱᱟ ᱠᱚᱞᱚᱨᱚᱯᱚᱛᱤᱭᱟ ᱵᱟᱜᱽ ᱦᱚᱸ ᱚᱠᱟᱨᱮ ᱢᱮᱱᱟᱭᱟ ᱚᱸᱰᱮ᱾ ᱪᱮᱴᱨᱟ ᱴᱷᱮᱱ ᱵᱚ ᱥᱮᱴᱮᱨᱮᱱᱟ᱾ ᱟᱨ ᱚᱠᱟ ᱥᱮᱫ ᱨᱮ ᱢᱮᱱᱟᱭᱟ, ᱠᱚᱭᱚᱜ ᱠᱟᱱᱟᱞᱤᱧ ᱦᱟᱸᱜ᱾ ᱪᱮᱛᱟᱱᱮ ᱫᱮᱡ ᱟᱠᱟᱱᱟ? ᱚ, ᱩᱱᱤ ᱫᱟᱨᱮ ᱪᱮᱛᱟᱱᱮ ᱫᱮᱡ ᱟᱠᱟᱱᱟ᱾ ᱟᱪᱪᱷᱟ᱾ ᱵᱟᱭ ᱧᱮᱞᱚᱜ ᱠᱟᱱᱟ ᱠᱮᱢᱮᱨᱟ ᱨᱮ, ᱤᱧ ᱢᱳᱵᱟᱭᱤᱞ ᱛᱮ ᱱᱟᱜ ᱤᱧ ᱫᱮᱠᱷᱟᱣ ᱟᱯᱮ ᱠᱟᱱ ᱛᱟᱵᱚᱱᱟ᱾ ᱢᱳᱵᱟᱭᱤᱞ ᱛᱤᱧ ᱫᱮᱠᱷᱟᱣ ᱟᱯᱮ ᱠᱟᱱ ᱛᱟᱵᱚᱱᱟ, ᱯᱩᱨᱟᱹ ᱦᱟᱱᱟ ᱵᱟᱲᱮ ᱫᱟᱨᱮ ᱪᱚᱴ ᱨᱮ ᱫᱮᱡ ᱟᱠᱟᱱᱟ᱾ এই ভাল গাছ, এই গাছটা, এই ভাল গাছটা। ᱵᱚᱭᱦᱟ ᱠᱚ, ᱱᱤᱛᱚᱜ ᱵᱚ ᱥᱮᱴᱮᱨᱮᱱᱟ ᱟᱨ ᱢᱤᱫᱴᱟᱝ ᱡᱟᱭᱜᱟ᱾ ᱱᱚᱰᱮ ᱫᱚ ᱢᱮᱱᱟᱭᱟ ᱱᱩᱭ ᱪᱤᱞᱤ, ᱛᱩᱭᱩ ᱥᱮ ᱪᱤᱞᱤ ᱠᱚ ᱢᱮᱛᱟ ᱠᱚᱣᱟ, ᱵᱚᱲᱮᱭᱟ ᱠᱩᱠᱩᱨ ᱩᱲᱤᱭᱟ ᱛᱮᱠᱚ ᱚᱞ ᱟᱠᱟᱫᱼᱟ᱾ ᱟᱨ ᱦᱟᱱᱮ ᱦᱟᱱᱛᱮ ᱨᱮ ᱢᱮᱱᱟᱭᱟ, ᱦᱟᱱᱮ ᱦᱟᱱᱛᱮ ᱨᱮ ᱫᱟᱹᱲ ᱵᱟᱲᱟᱜ ᱠᱟᱱᱟ ᱠᱤᱱ, ᱵᱟᱨᱭᱟ ᱠᱤᱱ ᱧᱮᱞᱚᱜ ᱠᱟᱱᱟ ᱠᱤᱱ᱾ ᱛᱚ ᱵᱚᱭᱦᱟ ᱠᱚ, ᱱᱤᱛᱚᱜ ᱵᱚ ᱥᱮᱴᱮᱨᱮᱱᱟ ᱟᱨ ᱢᱤᱫᱴᱮᱱ ᱡᱟᱭᱜᱟ᱾ ᱱᱚᱰᱮ ᱫᱚ ᱢᱮᱱᱟᱭᱟ, ᱴᱟᱭᱜᱚᱨ ᱢᱮᱱᱟᱭᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱭᱟ ᱟᱡᱟᱜ ᱵᱳᱨᱰ᱾ ᱟᱨ ᱦᱟᱹᱱᱤ ᱦᱟᱱᱛᱮ ᱨᱮ ᱟᱹᱰᱤ ᱥᱟᱺᱜᱤᱧ ᱨᱮ ᱢᱮᱱᱟᱭᱟ, ᱤᱧ ᱡᱩᱢ ᱠᱟᱛᱮ ᱤᱧ ᱫᱮᱠᱷᱟᱣ ᱟᱯᱮ ᱠᱟᱱ ᱛᱟᱵᱚᱱᱟ᱾ ᱛᱚ ᱵᱚᱭᱦᱟ ᱠᱚ, ᱱᱤᱛᱚᱜ ᱞᱤᱧ ᱧᱮᱞ ᱠᱮᱫᱮᱭᱟ ᱴᱟᱭᱜᱚᱨ, ᱟᱨ ᱴᱟᱭᱜᱚᱨ ᱧᱮᱞ ᱠᱟᱛᱮ ᱱᱟᱜ ᱢᱟᱲᱟᱝ ᱥᱮᱫ ᱞᱤᱧ ᱪᱟᱞᱟᱜ ᱠᱟᱱᱟᱞᱤᱧ᱾ ᱟᱨ ᱢᱟᱲᱟᱝ ᱥᱮᱫ ᱨᱮ ᱪᱤᱞᱤ ᱠᱚ ᱢᱮᱱᱟᱜ ᱠᱚᱣᱟ, ᱱᱚᱰᱮ ᱟᱹᱰᱤᱜᱟᱱ ᱦᱚᱲ ᱠᱚ ᱡᱟᱣᱨᱟ ᱟᱠᱟᱱᱟ ᱱᱟᱜ᱾ ᱟᱹᱞᱤᱧ ᱥᱮᱴᱮᱨᱚᱜ ᱠᱟᱱᱟᱞᱤᱧ ᱱᱟᱜ, ᱫᱮᱠᱷᱟᱣ ᱟᱯᱮ ᱠᱟᱱ ᱛᱟᱵᱚᱱᱟᱹᱧ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱚ ᱵᱚᱭᱦᱟ ᱠᱚ, ᱥᱤᱛᱩᱝ ᱠᱟᱱᱟ ᱟᱹᱰᱤ ᱜᱟᱱ ᱜᱮ᱾ ᱟᱨ ᱫᱟᱬᱟ ᱫᱟᱬᱟ ᱛᱮ ᱠᱟᱹᱴᱤᱡ ᱞᱟᱸᱜᱟᱭᱮᱱ ᱛᱮᱞᱤᱧ ᱫᱩᱲᱩᱵ ᱡᱤᱨᱟᱹᱣ ᱧᱚᱜ ᱠᱟᱱᱟ᱾ ᱟᱨ ᱱᱚᱜᱼᱚ ᱱᱚᱰᱮ ᱱᱟᱦᱟᱜ ᱫᱟᱜ ᱞᱮ ᱧᱩᱭ ᱞᱟᱹᱜᱤᱫ ᱱᱚᱰᱮ ᱠᱚ ᱵᱷᱤᱲᱟᱹᱣ ᱠᱟᱜᱼᱟ ᱠᱚ, ᱚᱱᱟᱛᱮ ᱟᱹᱞᱤᱧ ᱦᱚᱸ ᱱᱚᱰᱮ ᱞᱤᱧ ᱡᱤᱨᱟᱹᱣ ᱧᱚᱜ ᱠᱟᱱᱟᱞᱤᱧ᱾ ᱩᱱᱠᱩ ᱠᱚ ᱯᱷᱟᱸᱠᱟ ᱞᱮᱱᱠᱷᱟᱱ ᱱᱚᱰᱮ ᱫᱟᱜ ᱞᱮ ᱧᱩᱭᱟ, ᱤᱱᱟᱹ ᱯᱚᱨᱮ ᱱᱟᱦᱟᱜ ᱞᱤᱧ ᱪᱟᱞᱟᱜᱼᱟ ᱟᱨᱦᱚᱸ ᱱᱚᱝᱠᱟᱛᱮ ᱱᱚᱝᱠᱟᱛᱮ ᱫᱷᱟᱨᱮ ᱫᱷᱟᱨᱮ ᱛᱮᱞᱤᱧ ᱨᱟᱣᱩᱱᱰᱟ ᱱᱟᱦᱟᱜ᱾ ᱟᱨᱦᱚᱸ ᱟᱹᱰᱤ ᱜᱟᱱ ᱡᱤᱵᱽ ᱡᱚᱱᱛᱩ ᱢᱮᱱᱟᱜ ᱠᱚᱜᱮᱭᱟ, ᱵᱟᱹᱞᱤᱧ ᱧᱮᱞ ᱠᱟᱜ ᱠᱚᱣᱟ᱾ ᱫᱟᱜ ᱠᱚ ᱠᱟᱹᱴᱤᱡ ᱧᱩ ᱵᱟᱲᱟ ᱧᱚᱜ ᱠᱟᱛᱮ ᱱᱟᱦᱟᱜ ᱞᱤᱧ ᱪᱟᱞᱟᱜ ᱠᱟᱱᱟ᱾ ᱢᱟᱲᱟᱝ ᱥᱮᱫ ᱞᱤᱧ ᱪᱟᱞᱟᱜ ᱠᱟᱱᱟ ᱱᱟᱦᱟᱜ, ᱟᱨ ᱪᱤᱞᱤ ᱠᱚ ᱢᱮᱱᱟᱜ ᱠᱚᱣᱟ ᱱᱚᱰᱮ᱾ ᱛᱚ ᱵᱚᱭᱦᱟ ᱠᱚ, ᱱᱤᱛᱚᱜ ᱵᱚ ᱥᱮᱴᱮᱨᱮᱱᱟ ᱟᱨ ᱢᱤᱫᱴᱷᱮᱱ ᱡᱟᱭᱜᱟ ᱵᱚ ᱥᱮᱴᱮᱨᱮᱱᱟ᱾ ᱱᱚᱰᱮ ᱦᱚᱸ ᱛᱟᱹᱨᱩᱵ ᱜᱮ, ᱦᱟᱹᱱᱤ ᱦᱚᱸ ᱫᱟᱬᱟ ᱵᱟᱲᱟᱜ ᱠᱟᱱᱟᱭ, ᱡᱟᱹᱞᱤ ᱵᱷᱤᱛᱤᱨ ᱨᱮ ᱢᱮᱱᱟᱭᱟ᱾ ᱱᱩᱭ ᱛᱚᱨᱟ ᱦᱟᱱᱛᱮ ᱨᱩᱣᱟᱹᱲ ᱮᱱᱟ᱾ ᱱᱚᱛᱮ ᱯᱟᱞᱮ ᱪᱟᱵᱟ ᱟᱠᱟᱱᱟ᱾ ᱞᱟᱡ ᱠᱚ ᱡᱚᱞᱯᱚᱫ ᱪᱟᱵᱟ ᱟᱠᱟᱱ ᱛᱟᱭᱟ ᱵᱟᱝ? ᱱᱚᱜᱼᱚᱭ᱾ ନନ୍ଦନ, ଏ ଶଳା ଇଆଡ଼େ ଆ ବେ। ଆରେ କାଳିଆ ହେଇଥିଲେ ଡାକି ଦେଇଥାନ୍ତା, ସେ ଆଇଥାନ୍ତା ଟିକେ ମୁହଁକୁ। ସିଏ ଆମେ କଣ କହିଲୁ ନୂଆ ତ, ସିଏ ପୁରା ଠାର ଜାଣିପାରୁନି। ସିଏ ପୁରା ବଢ଼ିଆ ଡାକେ। ନନ୍ଦନ। ᱚᱸᱰᱮ ᱠᱷᱚᱱ ᱜᱮ ᱨᱩᱣᱟᱹᱲ ᱠᱟᱱᱟᱭ, ᱦᱮᱞᱟ᱾ ᱦᱮᱸ, ᱛᱚ ᱵᱚᱭᱦᱟ ᱠᱚ, ᱱᱤᱛᱚᱜ ᱵᱚ ᱥᱮᱴᱮᱨ ᱮᱱᱟ ᱟᱨ ᱢᱤᱫᱴᱮᱱ ᱡᱟᱭᱜᱟ᱾ ᱱᱚᱰᱮ ᱦᱚᱸ ᱛᱟᱹᱨᱩᱵ ᱜᱮ, ᱛᱟᱹᱨᱩᱵ ᱜᱮ ᱡᱟᱹᱥᱛᱤ ᱠᱚ ᱫᱚᱦᱚ ᱟᱠᱟᱫ ᱠᱚᱣᱟ, ᱪᱮᱫᱟᱜ ᱵᱟᱝ? ᱦᱮᱸ, ᱱᱚᱣᱟ ᱢᱟ ᱢᱚᱬᱮ ᱛᱩᱨᱩᱭ ᱜᱚᱴᱟᱝ ᱡᱟᱭᱜᱟ ᱨᱮ ᱛᱟᱹᱨᱩᱵ ᱜᱮᱞᱤᱧ ᱧᱮᱞ ᱠᱮᱫ ᱠᱚᱣᱟ᱾ ᱩᱱᱠᱤᱱ ᱦᱟᱸᱰᱮ ᱵᱟᱨᱭᱟ ᱠᱤᱱ ᱜᱩᱲᱫᱟᱹᱣ ᱠᱟᱱᱟ, ᱟᱨ ᱢᱤᱫᱴᱮᱱ ᱫᱚ ᱚᱱᱟ ᱵᱟᱹᱦᱲᱤ ᱞᱟᱛᱟᱨ ᱨᱮ ᱢᱮᱱᱟᱭᱟ, ᱚᱱᱟ ᱫᱷᱤᱨᱤ ᱞᱟᱛᱟᱨ ᱨᱮ᱾ ᱤᱧ ᱢᱳᱵᱟᱭᱤᱞ ᱛᱮ ᱡᱩᱢ ᱠᱟᱛᱮ ᱤᱧ ᱫᱮᱠᱷᱟᱣ ᱟᱯᱮ ᱠᱟᱱ ᱛᱟᱵᱚᱱᱟ᱾ ᱮᱠᱥᱟᱨᱥᱟᱭᱤᱡ ᱮᱫᱟᱭ᱾ ᱮᱠᱥᱟᱨᱥᱟᱭᱤᱡ ᱮᱫᱟᱭ, ᱦᱮᱸ? ᱦᱮᱸ᱾ ᱟᱪᱪᱷᱟ, ᱟᱪᱪᱷᱟ᱾ ᱱᱩᱭ ᱫᱚ ᱰᱟᱺᱜᱩᱣᱟᱹ ᱜᱮᱭᱟᱭ᱾ ᱰᱟᱺᱜᱩᱣᱟᱹ ᱜᱮᱭᱟᱭ᱾ ᱦᱮᱸ᱾ ᱩᱱᱠᱤᱱ ᱫᱚᱠᱤᱱ ᱵᱟᱯᱞᱟ ᱟᱠᱟᱱᱟ᱾ ଚାଲୁଛି ଦେଖ, କେତେ ସୁନ୍ଦର। ଦୁଇଟା ଉଠିଲେ ନା ଏଇଟା? କାନାକେ ନା ଧରିକି ଡାକିଲେ ଶୁଣୁଛନ୍। କାକେ ନା କହିଲେ ତିନିଟା। କାକେ ନା କହି ବାଘମାନଙ୍କର ନା? ଜୟଶ୍ରୀ, ଶ୍ରୀ, ଅମିତ। ᱱᱚᱰᱮ ᱫᱩᱲᱩᱵ ᱮᱱᱟᱭ᱾ ᱦᱮᱸ, ᱩᱱᱠᱤᱱ ᱦᱟᱱᱛᱮ ᱨᱮ ᱵᱟᱨ ᱦᱟᱹᱱᱤ ᱟᱹᱰᱤ ᱪᱚᱨᱚᱠ ᱯᱷᱳᱴᱳ ᱩᱴᱷᱟᱹᱣ ᱯᱳᱡᱽ ᱮ ᱮᱢ ᱠᱟᱜᱼᱟ, ᱜᱚᱯᱤ᱾ ଆଚ୍ଛା, ଆଗରେ ଗୋଟେ ଦେଖିଦେବା, ବୁଲୁଛି, ଆଗରେ ଗୋଟେ ଦେଖିଦେବା। ବୁଲୁଛି? ᱛᱚ ᱵᱚᱭᱦᱟ ᱠᱚ, ᱛᱟᱹᱨᱩᱵ ᱠᱚ ᱪᱮᱰᱨᱟ ᱠᱚᱵᱚᱱ ᱧᱮᱞ ᱵᱟᱲᱟ ᱠᱮᱫ ᱠᱚᱣᱟ᱾ ᱱᱤᱛᱚᱜ ᱱᱟᱦᱟᱜ ᱵᱚ ᱪᱟᱞᱟᱜ ᱠᱟᱱᱟ ᱢᱟᱲᱟᱝ ᱥᱮᱫ᱾ ᱢᱟᱲᱟᱝ ᱥᱮᱫ ᱨᱮ ᱪᱤᱞᱤ ᱠᱚ ᱦᱟᱸᱜ ᱠᱚ ᱫᱚᱦᱚ ᱟᱠᱟᱫ ᱠᱚᱣᱟ, ᱛᱚ ᱧᱮᱞᱮᱫ ᱠᱚᱣᱟ ᱵᱚ᱾ ᱟᱨ ᱱᱚᱰᱮ ᱫᱚ ᱯᱩᱨᱟᱹ ᱱᱚᱣᱟ ᱱᱚᱱᱫᱚᱱ ᱠᱟᱱᱚᱱ ᱨᱮᱭᱟᱜ ᱰᱟᱭᱜᱨᱟᱢ ᱠᱚ ᱵᱮᱱᱟᱣ ᱟᱠᱟᱫᱼᱟ ᱵᱟᱝ? ᱱᱚᱣᱟ ᱯᱩᱨᱟᱹ ᱰᱟᱭᱜᱨᱟᱢ ᱠᱚ ᱵᱮᱱᱟᱣ ᱟᱠᱟᱫᱼᱟ᱾ ᱦᱟᱹᱛᱤ, ᱦᱮᱸ? ᱚᱱᱛᱮ ᱪᱟᱞᱟᱣ ᱦᱚᱪᱚᱣᱟᱜ ᱠᱟᱱᱟ ᱠᱚ ᱥᱮ ᱵᱟᱝ? ᱪᱟᱞᱟᱣ ᱦᱚᱪᱚᱣᱟᱜ ᱜᱮᱭᱟ ᱠᱚ᱾ ᱟᱨ ᱱᱤᱛᱚᱜ ᱦᱟᱸᱜ ᱞᱤᱧ ᱪᱟᱞᱟᱜ ᱠᱟᱱᱟ, ᱱᱚᱰᱮ ᱦᱟᱹᱛᱤ ᱯᱳᱥᱴᱟᱨ ᱠᱚ ᱢᱟᱨᱟᱣ ᱟᱠᱟᱫᱼᱟ᱾ ᱩᱱᱠᱩ ᱦᱟᱱᱛᱮ ᱦᱚᱲ ᱠᱚ ᱪᱟᱞᱟᱜ ᱠᱟᱱᱟ, ᱪᱟᱞᱟᱣ ᱦᱚᱸᱞᱟᱝ ᱪᱟᱞᱟᱣ ᱦᱮᱡ ᱞᱮᱱᱜᱮ᱾ ᱛᱚ ᱵᱚᱭᱦᱟ ᱠᱚ, ᱱᱤᱛᱚᱜ ᱵᱚ ᱥᱮᱴᱮᱨ ᱮᱱᱟ ᱱᱟᱦᱟᱜ ᱦᱟᱹᱛᱤ ᱚᱠᱟ ᱨᱮᱠᱚ ᱫᱚᱦᱚ ᱟᱠᱟᱫ ᱠᱚᱣᱟ ᱚᱸᱰᱮ᱾ ᱟᱨ ᱱᱚᱰᱮ ᱦᱚᱲ ᱠᱚ ᱯᱩᱨᱟᱹ ᱦᱮᱡ ᱠᱟᱛᱮ ᱠᱚ ᱫᱩᱲᱩᱵ ᱠᱟᱛᱮ ᱠᱚ ᱧᱮᱞᱮᱫ ᱠᱚᱣᱟ ᱱᱩᱠᱩ ᱱᱚᱣᱟ ᱠᱚᱨᱮ᱾ ᱟᱨ ᱦᱟᱹᱛᱤ ᱩᱱᱠᱩ ᱦᱟᱱᱛᱮ ᱨᱮ ᱵᱷᱤᱛᱤᱨ ᱨᱮ ᱢᱮᱱᱟᱜ ᱟᱠᱟᱫ ᱠᱚᱣᱟ᱾ ᱵᱟᱝ, ᱦᱟᱹᱛᱤ ᱱᱚᱛᱮ ᱨᱮ ᱢᱮᱱᱟᱜ ᱠᱤᱱᱟ᱾ ᱱᱩᱠᱩ ᱱᱚᱛᱮ ᱨᱮ ᱦᱚᱲ ᱠᱚ ᱯᱩᱨᱟᱹ ᱠᱚ ᱯᱮᱨᱮᱡ ᱟᱠᱟᱱᱟ ᱠᱚ᱾ ᱯᱩᱨᱟᱹ ᱠᱚ ᱫᱩᱲᱩᱵ ᱟᱠᱟᱱ ᱛᱮᱠᱚ ᱧᱮᱞᱮᱫ ᱠᱚᱣᱟ᱾ ᱦᱟᱹᱛᱤ ᱦᱟᱱᱟ ᱢᱟᱲᱟᱝ ᱥᱮᱫ ᱨᱮ ᱢᱮᱱᱟᱜ ᱠᱚᱣᱟ ᱩᱱᱠᱩ᱾ ᱛᱚ ᱵᱚᱭᱦᱟ ᱠᱚ, ᱱᱚᱰᱮ ᱫᱚ ᱚᱴᱚ ᱯᱟᱹᱠᱷᱤ ᱢᱮᱱᱟᱜ ᱠᱤᱱᱟ ᱟᱨ ᱟᱹᱰᱤ ᱡᱷᱟᱹᱞ ᱨᱮ ᱢᱮᱱᱟᱜ ᱠᱤᱱᱟ, ᱠᱮᱢᱮᱨᱟ ᱨᱮ ᱵᱟᱹᱠᱤᱱ ᱧᱮᱞᱚᱜ ᱠᱟᱱᱟ ᱠᱤᱱ᱾ ᱟᱨ ᱱᱤᱛᱚᱜ ᱱᱟᱦᱟᱜ ᱢᱟᱲᱟᱝ ᱥᱮᱫ ᱞᱤᱧ ᱪᱟᱞᱟᱜ ᱠᱟᱱᱟ, ᱞᱤᱧ ᱫᱮᱠᱷᱟᱣ ᱟᱯᱮ ᱠᱟᱱ ᱛᱟᱵᱚᱱᱟ ᱚᱱᱛᱮ ᱨᱮ ᱟᱨᱦᱚᱸ ᱪᱤᱞᱤ ᱠᱚᱪᱚ ᱢᱮᱱᱟᱜ ᱠᱚᱣᱟ ᱫᱩᱱᱤᱭᱟᱹ ᱡᱟᱵᱚᱛᱤᱭᱚ᱾ ᱟᱨ ᱱᱤᱛᱚᱜ ᱞᱤᱧ ᱥᱮᱴᱮᱨ ᱮᱱᱟ ᱡᱤᱨᱟᱯ ᱴᱷᱮᱱ᱾ ᱧᱮᱞ ᱫᱟᱲᱮᱭᱟᱭ ᱠᱟᱱ ᱛᱟᱵᱚᱱᱟ ᱯᱮ, ᱯᱩᱨᱟᱹ ᱦᱟᱴᱟ ᱠᱟᱴᱟᱭ ᱛᱤᱸᱜᱩ ᱟᱠᱟᱱᱟ᱾ ଆବେ ଦେଇଦିଅ। ᱟᱨ ᱢᱤᱫᱴᱟᱝ ᱦᱟᱸᱰᱮ ᱫᱩᱲᱩᱵ ᱟᱠᱟᱱᱟᱭ, ᱩᱱᱤ ᱦᱟᱸᱰᱮ᱾ ᱢᱤᱫᱴᱮᱱ ᱱᱩᱭ ᱱᱚᱰᱮ᱾ ᱟᱫᱚ ᱵᱚᱭᱦᱟ ᱠᱚ, ᱥᱤᱛᱩᱝ ᱠᱟᱱᱟ ᱟᱹᱰᱤ ᱥᱚᱠᱛᱚ, ᱚᱱᱟᱛᱮ ᱜᱳᱯᱨᱳ ᱨᱮᱭᱟᱜ ᱥᱴᱟᱱᱰ ᱜᱚᱯᱤ ᱱᱟᱦᱟᱜ ᱤᱧ ᱥᱟᱵ ᱦᱚᱪᱚ ᱞᱮᱫᱮᱭᱟ ᱟᱨ ᱩᱱᱤ ᱢᱤᱫᱴᱮᱱ ᱱᱟᱣᱟ ᱟᱭᱰᱤᱭᱟ ᱩᱰᱩᱠ ᱠᱟᱜᱼᱟ᱾ ᱢᱟᱱᱮ ᱱᱚᱣᱟ ᱜᱟᱢᱪᱷᱟᱧ ᱟᱹᱜᱩ ᱛᱚᱨᱟ ᱞᱮᱫᱟᱹᱧ ᱟᱨ ᱚᱱᱟᱜᱮ ᱱᱟᱦᱟᱜ ᱱᱩᱭ ᱚᱱᱟ ᱥᱴᱟᱱᱰ ᱮ ᱠᱷᱩᱞᱟᱹᱣ ᱠᱟᱜᱼᱟ ᱟᱨ ᱚᱱᱟ ᱨᱮᱜᱮ ᱱᱟᱦᱟᱜ ᱪᱟᱛᱚᱢᱮ ᱵᱮᱱᱟᱣᱮᱫᱼᱟ᱾ ᱪᱮᱫ ᱞᱮᱠᱟᱭ ᱵᱮᱱᱟᱣᱮᱫᱼᱟ ᱯᱮ ᱥᱮ, ᱢᱮᱱᱮᱫᱼᱟ ᱱᱟᱦᱟᱜ ᱪᱟᱛᱚᱢᱤᱧ ᱵᱮᱱᱟᱣ ᱛᱟᱞᱟᱝᱟ ᱫᱮ᱾ ᱛᱚ ᱯᱷᱟᱭᱱᱟᱞᱤ ᱟᱨ ᱠᱟᱹᱴᱤᱡ ᱛᱩᱞ ᱡᱚᱜ ᱢᱮ, ᱟᱨ ᱠᱟᱹᱴᱤᱡ ᱛᱩᱞ ᱡᱚᱜ ᱢᱮ᱾ ᱱᱚᱜᱼᱚ ᱱᱚᱝᱠᱟᱱ ᱪᱟᱛᱚᱢᱮ ᱵᱮᱱᱟᱣ ᱟᱠᱟᱫᱼᱟ᱾ ᱟᱨ ᱱᱩᱠᱩ ᱫᱚ ᱯᱩᱨᱟᱹ VIP ᱡᱚᱜ ᱦᱚᱲ ᱠᱟᱱᱟ ᱠᱚ, ᱚᱱᱟᱛᱮ ᱜᱟᱹᱰᱤ ᱛᱮᱠᱚ ᱪᱟᱞᱟᱜ ᱠᱟᱱᱟ᱾ ᱟᱹᱞᱤᱧ ᱫᱚ ᱨᱮᱸᱜᱮᱡ ᱦᱚᱲ ᱠᱟᱱᱟᱞᱤᱧ ᱵᱷᱟᱭ, ᱟᱹᱞᱤᱧ ᱫᱚ ᱨᱮᱸᱜᱮᱡ ᱦᱚᱲ ᱵᱷᱟᱭ, ᱱᱚᱜᱼᱚ ᱱᱚᱝᱠᱟ ᱞᱤᱧ ᱪᱚᱲᱟᱣ ᱵᱟᱲᱟᱜ ᱠᱟᱱᱟ᱾ ᱪᱟᱛᱚᱢ ᱦᱚᱸ ᱵᱟᱹᱱᱩᱜ ᱟᱱ ᱛᱟᱹᱞᱤᱧ, ᱪᱟᱛᱚᱢ ᱢᱤᱫᱴᱟᱝ ᱜᱩᱯᱤ ᱵᱮᱱᱟᱣ ᱦᱚᱪᱚ ᱟᱠᱟᱫ ᱞᱤᱧᱟᱹ᱾ ᱛᱚ ᱵᱚ ᱥᱮᱴᱮᱨᱮᱱᱟ ᱚᱠᱟ ᱥᱮᱫ ᱨᱮ ᱪᱮᱬᱮ ᱠᱚ ᱢᱮᱱᱟᱜ ᱠᱚᱣᱟ, ᱚᱱᱛᱮ ᱵᱚ ᱥᱮᱴᱮᱨᱮᱱᱟ᱾ ᱟᱨ ᱯᱮ ᱧᱮᱞ ᱫᱟᱲᱮᱭᱟᱜ ᱠᱟᱱ ᱛᱟᱵᱚᱱᱟ ᱠᱚᱸᱜ, ᱱᱩᱠᱩ ᱪᱤᱞᱤ ᱠᱚᱸᱜ ᱠᱟᱱᱟ ᱠᱚ, ᱴᱷᱚᱱᱴᱟ ᱠᱚ ᱢᱟᱨᱟᱝ ᱡᱷᱟᱹᱞ ᱡᱷᱟᱹᱞ ᱜᱮᱛᱟ ᱠᱚ᱾ ᱱᱩᱠᱩ ᱯᱩᱸᱰ ᱜᱮᱠᱚ ᱧᱮᱞᱚᱜ ᱠᱟᱱᱟ᱾ ᱯᱩᱸᱰ ᱠᱚ ᱚᱱᱛᱮ ᱨᱮ ᱛᱟᱭᱟᱱ ᱠᱚ ᱧᱮᱞ ᱵᱟᱲᱟ ᱠᱟᱛᱮ ᱞᱤᱧ ᱦᱮᱡ ᱮᱱᱟᱞᱤᱧ᱾ ᱟᱨ ᱱᱤᱛᱚᱜ ᱱᱚᱣᱟ ᱪᱷᱚᱠᱚ ᱞᱤᱧ ᱥᱮᱴᱮᱨ ᱟᱠᱟᱱᱟ᱾ ᱯᱩᱨᱟᱹ ᱪᱷᱚᱴᱤ ᱦᱚᱨ ᱢᱮᱱᱟᱜᱼᱟ ᱱᱚᱣᱟ ᱪᱷᱚᱠᱚ ᱠᱷᱚᱱ ᱵᱟᱝ᱾ ᱟᱨ ᱱᱚᱰᱮ ᱯᱷᱳᱴᱳ ᱠᱚᱠᱚ ᱩᱴᱷᱟᱹᱣ ᱵᱟᱲᱟᱜ ᱠᱟᱱᱟ ᱜᱤᱫᱽᱨᱟᱹ ᱠᱚ, ᱦᱚᱲ ᱠᱚ ᱧᱮᱞ ᱫᱟᱲᱮᱭᱟᱠᱚ ᱠᱟᱱ ᱛᱟᱵᱚᱱᱟ ᱯᱮ᱾ ᱵᱷᱤᱛᱤᱨ ᱞᱟᱝ ᱵᱚᱞᱚᱱᱟ, ᱵᱚᱞᱚᱱᱟᱞᱟᱝ, ᱦᱮᱸ? ᱥᱚᱨᱤᱥᱨᱩᱯ ᱩᱫᱽᱫᱟᱱ᱾ ᱱᱤᱛᱚᱜ ᱱᱟᱦᱟᱜ ᱱᱚᱣᱟ ᱵᱷᱤᱛᱤᱨ ᱥᱮᱫ ᱞᱤᱧ ᱵᱚᱞᱚᱱ ᱠᱟᱱᱟ᱾ ᱪᱤᱞᱤ ᱠᱟᱱᱟᱭ ᱱᱩᱭ ᱫᱚ ᱜᱚᱯᱤ? ᱛᱟᱭᱟᱱᱚᱜᱼᱟ? ᱰᱟᱭᱱᱮᱥᱚᱨ᱾ ᱰᱟᱭᱱᱮᱥᱚᱨ ᱞᱟᱛᱟᱨ ᱛᱮ ᱱᱟᱦᱟᱜ ᱞᱤᱧ ᱯᱟᱨᱚᱢ ᱪᱟᱞᱟᱜ ᱠᱟᱱᱟ᱾ ସରୀସୃପମାନଙ୍କର ବିବର୍ତ୍ତନ। ᱛᱚ ᱵᱚᱭᱦᱟ ᱠᱚ, ᱵᱤᱧ ᱠᱚ ᱵᱟᱨᱭᱟ ᱯᱮᱭᱟ ᱯᱮ ᱧᱮᱞ ᱠᱮᱫ ᱠᱚ ᱛᱟᱵᱮᱱᱟ᱾ ᱟᱨ ᱱᱩᱭ ᱫᱚ ᱛᱚᱨᱦᱚᱫ ᱫᱚ ᱵᱟᱝ ᱠᱟᱱᱟ, ᱠᱟᱠᱲᱟ ᱠᱟᱱᱟᱭ᱾ ᱠᱟᱠᱲᱟ? ᱦᱳᱭ᱾ ᱠᱟᱠᱲᱟ ᱫᱚ ᱵᱟᱝ᱾ ᱠᱟᱠᱲᱟ ᱜᱮ ᱛᱚᱨᱦᱚᱫ ᱫᱚ ᱦᱚᱴᱚᱜ ᱡᱷᱟᱹᱞᱤ ᱜᱮ ᱛᱟᱠᱚ᱾ ᱱᱩᱭ ᱫᱚ ᱪᱤᱞᱤ ᱵᱟᱦᱨᱮ ᱨᱮ ᱫᱤᱥᱚᱢ ᱛᱚᱨᱦᱚᱫ ᱠᱟᱱᱟᱭ ᱵᱩᱡᱷᱟᱹᱣ᱾ ᱱᱩᱭ ᱫᱚ ᱪᱤᱞᱤ ᱠᱟᱱᱟᱭ? ᱛᱚᱨᱦᱚᱫ᱾ ᱛᱚᱨᱦᱚᱫ ᱫᱚ ᱵᱟᱝ, ᱠᱟᱠᱲᱟ᱾ ᱪᱤᱞᱤ ᱞᱮᱠᱟᱱ ᱠᱟᱠᱲᱟ ᱪᱚᱝ᱾ ᱛᱚ ᱵᱚᱭᱦᱟ ᱠᱚ, ᱱᱤᱛᱚᱜ ᱵᱚ ᱥᱮᱴᱮᱨ ᱟᱠᱟᱱᱟ ᱵᱤᱧ ᱚᱠᱟ ᱥᱮᱫ ᱨᱮ ᱢᱮᱱᱟᱜ ᱠᱚᱣᱟ ᱚᱱᱛᱮ, ᱟᱨ ᱱᱩᱭ ᱱᱚᱰᱮ ᱢᱤᱫᱴᱟᱝ ᱯᱩᱨᱟᱹ ᱵᱷᱤᱛᱤᱨ ᱨᱮ ᱢᱮᱱᱟᱭᱟ᱾ ᱱᱩᱭ ᱫᱚ ᱠᱟᱠᱲᱟ ᱠᱟᱱᱟᱭ, ᱪᱤᱞᱤ ᱠᱟᱠᱲᱟ ᱪᱚ ᱟᱹᱰᱤ ᱢᱟᱨᱟᱝ ᱟᱭ, ᱛᱟᱭᱟᱱ ᱞᱮᱠᱟ ᱧᱮᱞᱚᱜ᱾ ᱛᱟᱭᱟᱱ, ᱱᱟᱭᱤᱞ ᱠᱩᱢᱵᱷᱤᱨᱚ, ᱥᱤᱭᱟᱢᱤᱥ ᱠᱩᱢᱵᱷᱤᱨᱚ, ᱱᱩᱭ ᱱᱚᱰᱮ ᱢᱟᱨᱟᱝ ᱧᱚᱜᱼᱟ ᱱᱩᱭ ᱫᱚ᱾ ᱦᱚᱞᱚᱫᱤᱭᱟ ᱟᱱᱟᱠᱚᱱᱰᱟ, ᱱᱩᱠᱩ ᱱᱚᱰᱮ ᱧᱮᱞ ᱠᱚ ᱛᱟᱵᱚᱱ ᱯᱮ᱾ ᱱᱚᱰᱮ ᱢᱟᱨᱟᱝ ᱤᱡ᱾ Yellow anaconda. इसमें क्या है? ᱛᱚ ᱵᱚᱭᱦᱟ ᱠᱚ, ᱱᱚᱰᱮ ᱡᱚᱛᱚ ᱠᱷᱚᱱ ᱢᱟᱨᱟᱝ ᱵᱤᱧ ᱵᱟᱨᱭᱟ ᱢᱮᱱᱟᱜ ᱠᱤᱱᱟ, ᱵᱟᱨᱭᱟ ᱠᱤᱱ ᱧᱮᱞᱚᱜ ᱠᱟᱱᱟ ᱠᱤᱱ᱾ ᱩᱱᱤ ᱱᱚᱰᱮ ᱢᱤᱫᱴᱮᱱ ᱯᱤᱴᱤ ᱠᱟᱱᱟ, ᱟᱨ ᱢᱤᱫᱴᱮᱱ ᱫᱚ ᱚᱱᱮ ᱚᱱᱛᱮ ᱨᱮ ᱢᱮᱱᱟᱭᱟ, ᱦᱟᱹᱱᱤ ᱦᱟᱸᱰᱮ ᱦᱟᱹᱱᱤ ᱵᱟᱭ ᱧᱮᱞ ᱪᱤᱱᱦᱟᱹᱜ ᱠᱟᱱᱟ᱾ ᱠᱷᱩᱵ ᱢᱟᱨᱟᱝ ᱢᱟᱨᱟᱝ ᱟᱹᱠᱤᱱ ᱱᱩᱠᱤᱱ ᱫᱚ᱾ ᱵᱚᱨᱢᱟ ᱚᱡᱚᱜᱚᱨ, ᱱᱩᱠᱤᱱ ᱵᱚᱨᱢᱟ ᱚᱡᱚᱜᱚᱨ᱾ ᱱᱚᱰᱮ ᱦᱚᱸ ᱵᱤᱧ ᱢᱮᱱᱟᱭᱟ ᱟᱹᱰᱤ ᱢᱟᱨᱟᱝ, ᱟᱨ ᱱᱩᱭ ᱱᱚᱛᱮ ᱨᱮ ᱢᱤᱫᱴᱟᱝ ᱜᱩᱰᱩ ᱠᱚ ᱟᱲᱟᱜ ᱟᱠᱟᱫᱮᱭᱟ᱾ ᱜᱩᱰᱩ ᱱᱟᱦᱟᱜ ᱡᱚᱢᱮ ᱞᱟᱹᱜᱤᱫ ᱮ᱾ ᱯᱩᱨᱟᱹ ᱵᱷᱤᱛᱤᱨ ᱨᱮ ᱵᱚᱞᱚ ᱟᱠᱟᱱᱟᱭ᱾ ᱟᱨ ᱱᱩᱭ ᱜᱩᱰᱩ ᱦᱚᱸ ᱱᱚᱛᱮ ᱨᱮ ᱯᱩᱨᱟᱹ ᱫᱟᱬᱟ ᱵᱟᱲᱟ ᱡᱚᱝᱟᱜ ᱠᱟᱱᱟᱭ᱾ ᱫᱚᱥᱛᱤ ᱟᱠᱟᱫ ᱠᱤᱱ ᱯᱩᱨᱟᱹ᱾ ᱠᱷᱩᱵ ᱢᱟᱨᱟᱝ ᱵᱤᱧ ᱱᱩᱭ ᱱᱚᱰᱮ ᱢᱮᱱᱟᱭᱟ᱾ ᱦᱮᱸ, ᱛᱚ ᱵᱚᱭᱦᱟ ᱠᱚ, ᱱᱚᱣᱟ ᱵᱷᱤᱛᱤᱨ ᱨᱮ ᱵᱤᱧ ᱠᱚ, ᱛᱟᱭᱟᱱ ᱠᱚ ᱟᱨ ᱦᱚᱨᱚ ᱠᱚ, ᱛᱚᱨᱦᱚᱫ ᱠᱚ ᱡᱚᱛᱚ ᱠᱚ ᱞᱤᱧ ᱧᱮᱞ ᱠᱮᱫ ᱠᱚᱣᱟᱞᱤᱧ᱾ ᱟᱨ ᱱᱤᱛᱚᱜ ᱱᱟᱦᱟᱜ ᱞᱤᱧ ᱪᱟᱞᱟᱜ ᱠᱟᱱᱟ ᱦᱟᱱᱛᱮ, ᱱᱚᱣᱟ ᱢᱟᱲᱟᱝ ᱥᱮᱫ᱾ ᱚᱱᱛᱮ ᱨᱮ ᱱᱟᱦᱟᱜ ᱪᱤᱞᱤ ᱠᱚ ᱢᱮᱱᱟᱜ ᱠᱚᱣᱟ, ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱸ ᱦᱟᱛᱟᱲᱚᱜ ᱛᱟᱵᱚᱱ ᱯᱮ᱾ ᱛᱚ ᱵᱚᱭᱦᱟ ᱠᱚ, ᱱᱤᱛᱚᱜ ᱵᱚ ᱦᱮᱡ ᱮᱱᱟ ᱚᱠᱟ ᱥᱮᱫ ᱨᱮ ᱡᱚᱞᱚ ᱦᱚᱥᱛᱤ ᱠᱚ ᱢᱮᱱᱟᱜ ᱠᱚᱣᱟ ᱚᱱᱛᱮ᱾ ᱟᱨ ᱟᱹᱰᱤ ᱡᱷᱟᱹᱞ ᱡᱷᱟᱹᱞ ᱨᱮ ᱢᱮᱱᱟᱜ ᱠᱚᱣᱟ, ᱱᱚᱜᱼᱚᱭ ᱚᱱᱟ ᱡᱟᱭᱜᱟ ᱠᱚᱛᱮ ᱫᱚ ᱯᱩᱨᱟᱹ ᱦᱟᱱᱠᱩ ᱦᱟᱱᱛᱮ ᱠᱚᱨᱮ ᱢᱮᱱᱟᱜ ᱠᱟᱜ ᱠᱚᱣᱟ, ᱧᱮᱞᱚᱜ ᱠᱟᱱᱟ ᱠᱚ᱾ ᱟᱨ ᱱᱚᱣᱟ ᱥᱩᱨ ᱠᱚᱥᱮᱫ ᱵᱟᱠᱚ ᱦᱮᱡ ᱟᱠᱟᱱᱟ ᱠᱚ, ᱥᱩᱨ ᱠᱚᱥᱮᱫ ᱠᱚ ᱦᱮᱡ ᱠᱚᱜ ᱠᱷᱟᱱ ᱫᱚ ᱤᱧ ᱫᱮᱠᱷᱟ ᱯᱮ, ᱦᱟᱹᱱᱤ ᱦᱟᱸᱰᱮ ᱢᱤᱫᱴᱟᱝ ᱧᱮᱞᱚᱜ ᱠᱟᱱᱟ ᱢᱟᱨᱟᱝ ᱡᱩᱜᱤ᱾ ᱛᱚ ᱵᱚᱭᱦᱟ ᱠᱚ, ᱱᱤᱛᱚᱜ ᱵᱚ ᱪᱟᱞᱟᱜ ᱠᱟᱱᱟ ᱱᱟᱦᱟᱜ ᱨᱳᱯ ᱣᱮ ᱨᱮᱭᱟᱜ ᱠᱟᱹᱴᱤᱡ ᱢᱚᱡᱟ ᱵᱚ ᱤᱫᱤ ᱞᱟᱹᱜᱤᱫ ᱱᱟᱦᱟᱜ᱾ ᱟᱨ ᱢᱟᱲᱟᱝ ᱥᱮᱫ ᱨᱮ ᱚᱠᱟ ᱥᱮᱫ ᱨᱮᱠᱚ ᱴᱤᱠᱚᱴ ᱮᱫᱟ ᱱᱟᱦᱟᱜ, ᱴᱤᱠᱚᱴ ᱠᱟᱛᱮ ᱱᱟᱦᱟᱜ ᱟᱵᱚ ᱦᱚᱸᱵᱚ ᱪᱟᱞᱟᱜ ᱟᱵᱚ ᱨᱳᱯ ᱣᱮ ᱨᱮ, ᱠᱟᱹᱴᱤᱡ ᱵᱚ ᱴᱨᱟᱭ ᱵᱤᱞᱟᱹᱣ ᱪᱮᱫ ᱞᱮᱠᱟ ᱵᱩᱡᱷᱟᱹᱜ ᱠᱟᱱᱟ ᱫᱮᱡ᱾ ᱛᱚ ᱵᱚᱭᱦᱟ ᱠᱚ, ᱨᱳᱯ ᱣᱮ ᱞᱤᱧ ᱴᱤᱠᱚᱴ ᱠᱮᱜᱼᱟ ᱞᱤᱧ ᱵᱟᱨᱭᱟ, ᱟᱨ ᱵᱟᱨᱭᱟ ᱨᱮ ᱤᱫᱤ ᱠᱮᱜᱼᱟᱭ 240 ᱴᱟᱠᱟ, ᱢᱤᱫ ᱦᱚᱲᱟᱜ 120 ᱴᱟᱠᱟ ᱠᱟᱛᱮ ᱤᱫᱤ ᱠᱮᱜᱼᱟᱭ᱾ ᱟᱨ ᱱᱟᱦᱟᱜ ᱞᱤᱧ ᱫᱮᱡ ᱦᱤᱡᱩᱜ ᱞᱟᱹᱜᱤᱫ, ᱟᱨ ᱩᱱᱠᱩ ᱪᱟᱞᱟᱣ ᱮᱱᱟ ᱠᱚ᱾ ᱨᱳᱯ ᱣᱮ ᱨᱮ ᱵᱟᱹᱧ ᱫᱮᱡ ᱵᱟᱲᱟ ᱟᱠᱟᱱᱟ, ᱠᱷᱟᱹᱞᱤ ᱧᱮᱞ ᱜᱤᱧ ᱧᱮᱞ ᱟᱠᱟᱫ ᱛᱟᱦᱮᱸᱫ, ᱚᱱᱟᱛᱮ ᱛᱮᱦᱮᱧ ᱫᱚᱞᱤᱧ ᱫᱮᱡ ᱡᱚᱜ ᱮᱱᱟ ᱵᱟᱭ ᱠᱚᱯᱤ᱾ ᱦᱳᱭ᱾ ᱵᱳᱨᱳᱭᱟ ᱪᱚᱴ ᱨᱮᱭᱟᱜ ᱱᱚᱣᱟ ᱫᱚ ᱥᱤᱱ ᱠᱟᱱᱟ, ᱵᱷᱤᱭᱩ ᱠᱟᱱᱟ ᱵᱟᱥᱮ? ᱵᱷᱩᱵᱽᱱᱮᱥᱚᱨ ᱚᱱᱟ ᱫᱚ, ᱦᱮᱸ? ᱟᱪᱪᱷᱟ, ᱪᱮᱫ ᱞᱮᱠᱟ ᱰᱟᱦᱰᱟ ᱤᱫᱤ ᱠᱮᱜᱼᱟ᱾ ᱜᱟᱡᱟᱲ ᱵᱷᱤᱛᱤᱨ ᱥᱮᱫ ᱥᱮᱴᱮᱨ ᱮᱱᱟ᱾ ᱱᱟᱰᱮ ᱥᱮᱴᱮᱨ ᱠᱮᱜᱼᱟ᱾ ᱥᱴᱮᱥᱚᱱ, ᱵᱳᱨᱳᱭᱟ ᱥᱴᱮᱥᱚᱱ᱾ ᱱᱩᱠᱩ ᱞᱟᱛᱟᱨ ᱨᱮ ᱢᱮᱱᱟᱜ ᱠᱚᱣᱟ᱾ ᱢᱟᱱᱮ ᱟᱠᱚ ᱠᱚ ᱰᱷᱮᱨ ᱜᱮᱭᱟ, ᱚᱱᱟ ᱛᱮᱠᱚ ᱞᱟᱛᱟᱨᱚᱜ ᱠᱟᱱᱟ, ᱵᱩᱡᱷᱟᱹᱣ᱾ ᱚᱱᱟ ᱛᱟᱨ ᱞᱟᱜᱟᱣ, ᱛᱟᱨ ᱵᱷᱤᱲᱟᱹᱣ᱾ ᱡᱷᱩᱞᱟ ᱡᱷᱩᱞᱤ ᱥᱮ? ᱩᱱᱤ ᱠᱚᱲᱟ ᱠᱟᱹᱴᱤᱡ ᱦᱟᱭ ᱠᱟᱱᱟ᱾ ᱱᱮᱛᱟᱨᱟᱜ ᱥᱤᱱ ᱠᱚ ᱫᱟᱜ ᱠᱚ᱾ ᱛᱚ ᱵᱚᱭᱦᱟ ᱠᱚ, ᱨᱳᱯᱣᱮ ᱨᱮ ᱛᱤᱥ ᱦᱚᱸ ᱤᱧ ᱵᱟᱹᱧ ᱫᱮᱡ ᱵᱟᱲᱟ ᱟᱠᱟᱱ ᱛᱟᱦᱮᱸᱫ, ᱟᱨ ᱤᱧ ᱵᱚᱛᱚᱨᱚᱜ ᱠᱟᱱ ᱛᱟᱦᱮᱸᱫ᱾ ᱟᱢ ᱵᱚᱛᱚᱨᱚᱜ ᱠᱟᱱ ᱛᱟᱦᱮᱸᱫ ᱥᱮ ᱵᱟᱝ? ᱵᱤᱞᱠᱩᱞ ᱵᱟᱝ᱾ ᱦᱮᱸ᱾ ᱵᱚᱛᱚᱨ ᱠᱚᱫᱚ ᱵᱟᱹᱧ ᱵᱩᱡᱷᱟᱹᱣᱟ᱾ ᱮᱠᱥᱯᱤᱨᱤᱭᱮᱱᱥ ᱵᱟᱹᱪᱩᱜ ᱟᱹᱱᱤᱡ, ᱯᱩᱭᱞᱩ ᱫᱷᱟᱣ ᱤᱧ ᱫᱮᱡᱚᱜ ᱠᱟᱱᱟ᱾ ᱟᱨ ᱱᱟᱯᱟᱭ ᱜᱮ ᱵᱩᱡᱷᱟᱹᱣᱮᱱᱟ ᱵᱟᱭ, ᱡᱮᱢᱛᱤ ᱦᱮᱞᱤᱠᱚᱯᱴᱟᱨ ᱨᱮᱞᱤᱧ ᱫᱮᱡ ᱟᱠᱟᱱᱟ᱾ ᱦᱮᱞᱤᱠᱚᱯᱴᱟᱨ ᱨᱮᱢᱟ ᱛᱤᱥ ᱦᱚᱸ ᱵᱟᱹᱞᱤᱧ ᱫᱮᱡ ᱫᱟᱲᱮᱭᱟᱜᱼᱟ, ᱱᱤᱭᱟᱹ ᱠᱚᱨᱮ ᱨᱮᱦᱚᱸ ᱫᱮᱡ ᱠᱟᱛᱮ ᱮᱲᱮ ᱵᱟᱲᱟ ᱫᱚᱨᱠᱟᱨᱚᱜᱼᱟ ᱥᱮ ᱢᱚᱱᱮ ᱠᱚᱦᱚᱸ᱾ ᱱᱤᱛᱚᱜ ᱵᱚ ᱥᱮᱴᱮᱨᱮᱱᱟ ᱥᱮᱞᱮᱵ ᱚᱠᱟ ᱥᱮᱫ ᱨᱮ ᱢᱮᱱᱟᱜ ᱠᱚᱣᱟ ᱚᱱᱛᱮ ᱨᱮ᱾ ᱟᱨ ᱱᱩᱠᱩ ᱱᱚᱰᱮ ᱩᱰᱤ ᱥᱟᱶᱛᱟ ᱢᱮᱱᱟᱜ ᱟᱠᱟᱫ ᱠᱚᱣᱟ, ᱤᱧ ᱫᱮᱠᱷᱟᱣ ᱟᱯᱮ ᱠᱟᱱ ᱛᱟᱵᱚᱱᱟ ᱦᱟᱸᱜ᱾ ᱚᱱᱟ ᱩᱢᱩᱞ ᱧᱚᱜ ᱥᱮᱱ ᱠᱷᱚᱱ ᱦᱟᱸᱜ ᱤᱧ ᱯᱷᱳᱠᱟᱥᱮᱫ ᱠᱚᱣᱟ᱾ ᱡᱚᱢᱟᱜ ᱠᱚ ᱮᱢ ᱟᱠᱟᱫ ᱠᱚᱣᱟ ᱠᱚ, ᱡᱚᱢᱮᱫᱼᱟ ᱠᱚ᱾ ᱚᱸᱰᱮ ᱪᱮᱫ ᱠᱚᱪᱚ ᱠᱚ ᱮᱢ ᱟᱠᱟᱫ ᱠᱚᱣᱟ᱾ ᱛᱚ ᱵᱚᱭᱦᱟ ᱠᱚ, ᱥᱮᱞᱮᱵ ᱯᱮ ᱧᱮᱞ ᱠᱮᱫ ᱠᱚ ᱛᱟᱵᱚᱱᱟ, ᱟᱨ ᱱᱚᱛᱮ ᱨᱮᱫᱚ ᱥᱟᱨᱟᱢ ᱠᱚ ᱫᱚᱦᱚ ᱟᱠᱟᱫ ᱠᱚᱣᱟ᱾ ᱥᱟᱨᱟᱢ ᱦᱚᱸ ᱠᱟᱹᱴᱤᱡ ᱤᱧ ᱫᱮᱠᱷᱟᱣ ᱧᱚᱜ ᱟᱯᱮ ᱠᱟᱱ ᱛᱟᱵᱚᱱᱟ᱾ ᱱᱩᱠᱩ ᱦᱚᱸ ᱪᱮᱫ ᱯᱟᱞᱟ ᱠᱚᱪᱚ ᱠᱚ ᱮᱢ ᱟᱠᱟᱫ ᱠᱚᱣᱟ, ᱡᱚᱢᱟᱜ ᱠᱚ ᱮᱢ ᱟᱠᱟᱫ ᱠᱚᱣᱟ, ᱚᱸᱰᱮ ᱠᱚ ᱡᱚᱢᱮᱫᱼᱟ ᱠᱚ᱾ ᱟᱨ ᱢᱤᱫᱴᱮᱱ ᱠᱚᱭᱚᱜ ᱟᱠᱟᱫ ᱱᱚᱛᱮ᱾ ᱟᱨ ᱛᱚ ᱵᱚᱭᱦᱟ ᱠᱚ, ᱱᱤᱛᱚᱜ ᱠᱚ ᱥᱮᱴᱮᱨ ᱮᱱᱟ ᱟᱨ ᱢᱤᱫᱴᱮᱱ ᱡᱟᱭᱜᱟ᱾ ᱱᱚᱰᱮ ᱫᱚ ᱯᱩᱨᱟᱹ ᱦᱚᱨᱤᱬ ᱜᱮᱠᱚ ᱫᱚᱦᱚ ᱟᱠᱟᱫ ᱠᱚᱣᱟ᱾ ᱟᱨ ᱦᱳᱣᱟᱭᱤᱴ ᱦᱚᱨᱤᱬ ᱵᱟᱨᱭᱟ ᱢᱮᱱᱟᱜ ᱠᱤᱱᱟ᱾ ᱦᱟᱺᱰᱤᱭᱟ᱾ ᱦᱮᱸ? ᱦᱟᱺᱰᱤ ᱠᱟᱱᱟᱭ᱾ ᱦᱮᱸ, ᱵᱟᱨᱭᱟ ᱯᱮᱭᱟ ᱢᱮᱱᱟᱜ ᱠᱚᱣᱟ ᱦᱳᱣᱟᱭᱤᱴ ᱠᱚ᱾ ᱟᱨ ᱱᱩᱠᱩ ᱫᱚ ᱚᱞᱜᱟ ᱧᱚᱜ ᱠᱚ ᱧᱮᱞᱚᱜ ᱠᱟᱱᱟ᱾ ᱴᱤᱵᱷᱤ ᱠᱚᱨᱮ ᱡᱟᱦᱟᱸ ᱚᱠᱚᱭ ᱵᱟᱠᱚ ᱧᱮᱞᱚᱜᱼᱟ, ᱚᱱᱠᱟᱱ ᱠᱚ ᱠᱟᱱᱟ ᱠᱚ, ᱵᱟᱝ ᱥᱮ? ᱟᱨ ᱱᱤᱛᱚᱜ ᱱᱟᱦᱟᱜ ᱩᱱᱠᱩ ᱚᱸᱰᱮ ᱡᱚᱢᱟᱜ ᱮᱢᱟ ᱠᱚ ᱠᱟᱱᱟ ᱢᱤᱫᱴᱟᱝ ᱦᱚᱲ, ᱦᱟᱱᱛᱮ ᱠᱷᱚᱱᱮ ᱦᱮᱡ ᱟᱠᱟᱱᱟ᱾ ᱵᱟᱹᱞᱴᱤ ᱨᱮ ᱟᱹᱜᱩ ᱠᱟᱛᱮ ᱦᱮᱡ ᱟᱠᱟᱱᱟ ᱪᱮᱫ ᱛᱟᱨ᱾ ᱱᱩᱠᱤᱱ ᱵᱟᱨᱭᱟ ᱟᱹᱲᱤᱭᱟᱹ ᱠᱟᱱᱟ ᱠᱤᱱ ᱱᱩᱠᱤᱱ ᱫᱚ, ᱦᱮᱸ? ᱡᱷᱟᱠᱟᱥ ᱠᱤᱱ ᱧᱮᱞᱚᱜ ᱠᱟᱱᱟ, ᱦᱮᱸ? ᱦᱳᱭ᱾ ᱪᱮᱫ ᱠᱚ ᱛᱟᱨ? ᱦᱮᱸ᱾ ᱟᱨ ᱱᱤᱛᱚᱜ ᱟᱨᱦᱚᱸ ᱵᱚ ᱥᱮᱴᱮᱨᱮᱱᱟ ᱟᱵᱚ ᱪᱮᱬᱮ ᱴᱷᱮᱱ᱾ ᱪᱮᱬᱮ, ᱱᱚᱰᱮ ᱫᱚ ᱩᱰᱤ ᱥᱟᱶᱛᱟ ᱪᱮᱬᱮ ᱢᱮᱱᱟᱜ ᱠᱚᱣᱟ ᱥᱮ? ᱠᱚᱸᱜ ᱠᱚ, ᱪᱤᱞᱤ ᱠᱚ, ᱫᱩᱱᱤᱭᱟᱹ ᱪᱮᱬᱮ ᱢᱮᱱᱟᱜ ᱠᱚᱣᱟ᱾ ᱱᱩᱠᱩ ᱱᱚᱰᱮᱭᱟ᱾ ᱱᱩᱠᱩ ᱱᱚᱰᱮ ᱠᱚ ᱫᱩᱲᱩᱵ ᱟᱠᱟᱱᱟ ᱡᱚᱛᱚ ᱦᱚᱲ᱾ ᱠᱷᱟᱹᱞᱤ ᱪᱮᱬᱮ ᱱᱚᱰᱮ ᱫᱚ ᱢᱮᱱᱟᱜ ᱟᱠᱟᱫ ᱠᱚᱣᱟ᱾ ᱯᱩᱸᱰ ᱜᱮᱠᱚ ᱧᱮᱞᱚᱜ ᱠᱟᱱᱟ᱾ ᱢᱟᱨᱟᱝ ᱢᱟᱨᱟᱝ ᱠᱚ ᱢᱮᱱᱟᱜ ᱠᱚᱣᱟ, ᱪᱤᱞᱤ ᱪᱮᱬᱮ ᱠᱚ ᱛᱟᱨ ᱱᱚᱣᱟ ᱠᱚᱨᱮ ᱠᱚ ᱟᱬᱜᱚ ᱟᱠᱟᱱᱟ ᱠᱚ᱾ ᱵᱚ ᱥᱮᱴᱮᱨᱮᱱᱟ, ᱚᱠᱟ ᱨᱮᱞᱟᱝ ᱥᱮᱴᱮᱨᱮᱱᱟ? ᱪᱮᱬᱮ ᱠᱮᱴᱮᱜᱚᱨᱤ ᱛᱮᱞᱤᱧ ᱥᱮᱴᱮᱨ ᱟᱠᱟᱱᱟ, ᱵᱟᱥᱮ, ᱵᱟᱨᱰᱥ ᱠᱮᱴᱮᱜᱚᱨᱤ᱾ ᱟᱨ ᱱᱚᱱᱛᱮ ᱨᱮᱯᱮ ᱧᱮᱞ ᱫᱟᱲᱮᱭᱟᱭ ᱠᱟᱱ ᱛᱟᱵᱚᱱᱟ ᱟᱵᱚᱭᱤᱡ ᱡᱟᱹᱛᱤᱭᱚ ᱯᱚᱠᱠᱷᱤ ᱢᱚᱭᱩᱨ ᱯᱩᱨᱟᱹᱭ ᱫᱩᱲᱩᱵ ᱟᱠᱟᱱᱟ᱾ ᱟᱹᱰᱤᱜᱟᱱ ᱢᱮᱱᱟᱜ ᱠᱚᱣᱟ, ᱩᱱᱤ ᱢᱤᱫᱴᱮᱱ ᱨᱟᱠᱟᱵ ᱮᱱᱟ ᱚᱱᱟ ᱠᱚᱨᱮ, ᱚᱱᱟ ᱠᱚᱨᱮ᱾ ᱦᱮᱸ, ᱛᱚ ᱵᱚᱭᱦᱟ ᱠᱚ, ᱱᱤᱛᱚᱜ ᱫᱟᱬᱟ ᱵᱟᱲᱟ ᱠᱟᱛᱮ ᱞᱤᱧ ᱨᱩᱣᱟᱹᱲ ᱮᱱᱟᱞᱤᱧ, ᱵᱟᱥᱮ᱾ ᱨᱩᱣᱟᱹᱲ ᱢᱟᱱᱮ, ᱜᱟᱹᱰᱤ ᱚᱠᱟ ᱨᱮᱞᱤᱧ ᱫᱚᱦᱚ ᱞᱮᱫᱼᱟ ᱚᱸᱰᱮ, ᱟᱨ ᱱᱚᱣᱟ ᱫᱚ ᱱᱚᱱᱫᱚᱱᱠᱟᱱᱚᱱ ᱨᱮ ᱟᱡᱟᱜ ᱯᱟᱨᱠᱤᱝ ᱦᱚᱞ ᱛᱟᱭ, ᱢᱟᱱᱮ ᱥᱚᱠᱛᱚ ᱢᱟᱨᱟᱝ ᱟᱜ ᱮ ᱵᱮᱱᱟᱣ ᱟᱠᱟᱫᱼᱟ, ᱵᱟᱥᱮ᱾ ᱢᱟᱱᱮ ᱢᱤᱫ ᱫᱷᱟᱣ ᱨᱮ 20-30,000 ᱜᱟᱱ ᱜᱟᱹᱰᱤ ᱥᱟᱦᱚᱵᱼᱟ, ᱵᱚᱨᱚᱝ ᱰᱷᱮᱨᱚᱜᱼᱟ, ᱵᱟᱝ ᱠᱚᱢᱚᱜᱼᱟ᱾ ᱪᱮᱛᱟᱱ ᱠᱚᱨᱮ ᱵᱟᱨ ᱛᱟᱞᱟ ᱥᱮ ᱯᱮ ᱛᱟᱞᱟ, ᱯᱩᱱ ᱛᱟᱞᱟ ᱫᱷᱟᱹᱨᱤᱡ ᱮ ᱵᱮᱱᱟᱣ ᱟᱠᱟᱫ ᱪᱮᱛᱟ᱾ ᱛᱚ ᱩᱱ ᱰᱷᱮᱨ ᱜᱟᱹᱰᱤ ᱥᱟᱦᱚᱵᱼᱟ᱾ ᱱᱚᱱᱫᱚᱱᱠᱟᱱᱚᱱ ᱨᱮ ᱡᱟᱦᱟᱸ ᱛᱤᱱᱟᱹᱜ ᱦᱚᱲ ᱜᱮ ᱵᱟᱭᱤᱠ ᱠᱚᱛᱮ, ᱠᱟᱨ ᱠᱚᱛᱮ ᱠᱚ ᱦᱤᱡᱩᱜᱼᱟ, ᱱᱚᱸᱰᱮ ᱠᱚ ᱯᱟᱨᱠᱤᱝ ᱛᱮᱠᱚ ᱪᱟᱞᱟᱜᱼᱟ᱾ ᱟᱨ ᱟᱹᱞᱤᱧ ᱦᱚᱸ ᱱᱚᱸᱰᱮ ᱞᱤᱧ ᱯᱟᱨᱠᱤᱝ ᱞᱮᱜᱼᱟ᱾ ᱟᱨ ᱱᱚᱸᱰᱮᱱᱟᱜ ᱯᱷᱤ ᱫᱚ ᱦᱩᱭᱩᱜ ᱠᱟᱱ ᱛᱟᱵᱚᱱᱟ 20 ᱴᱟᱠᱟᱭ ᱤᱫᱤᱭᱮᱜᱼᱟ᱾ ᱟᱨ ᱱᱚᱱᱫᱚᱱᱠᱟᱱᱚᱱ ᱵᱷᱤᱛᱤᱨ ᱵᱚᱞᱚ ᱫᱚ 50 ᱴᱟᱠᱟ ᱠᱟᱛᱮ ᱟᱹᱞᱤᱧ ᱢᱟᱞᱤᱧ ᱮᱢ ᱞᱮᱫ ᱛᱟᱦᱮᱸᱫ᱾ ᱛᱚ ᱱᱤᱛᱚᱜ ᱱᱟᱦᱟᱜ ᱚᱠᱟ ᱨᱮᱞᱤᱧ ᱪᱟᱞᱟᱜ ᱠᱟᱱᱟ, ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱞᱟᱹᱭ ᱟᱯᱮ ᱠᱟᱹᱱᱟᱹᱧ ᱦᱟᱸᱜ᱾ ᱯᱷᱟᱭᱱᱟᱞᱤ ᱵᱚᱭᱦᱟ ᱠᱚ, ᱱᱚᱱᱫᱚᱱᱠᱟᱱᱚᱱ ᱠᱷᱚᱱ ᱩᱰᱩᱠ ᱠᱟᱛᱮ ᱱᱚᱰᱮ ᱠᱟᱹᱴᱤᱡ ᱵᱚ ᱡᱚᱢ ᱵᱟᱲᱟ ᱧᱚᱜ ᱠᱮᱜᱼᱟ ᱵᱚ᱾ ᱟᱨ ᱫᱟᱠᱟ ᱦᱚᱸ ᱟᱹᱰᱤ ᱜᱟᱱ ᱨᱮᱸᱜᱮᱡ ᱠᱟᱱ ᱛᱟᱦᱮᱸᱫ, 3:30 ᱜᱟᱱ ᱴᱟᱭᱤᱢ ᱦᱩᱭᱱᱟ ᱱᱤᱛᱚᱜ᱾ ᱟᱨ ᱱᱤᱛᱚᱜ ᱱᱟᱦᱟᱜ ᱞᱤᱧ ᱪᱟᱞᱟᱜ ᱠᱟᱱᱟ ᱞᱤᱧ ᱠᱷᱚᱱᱰᱚᱜᱤᱨᱤ ᱩᱫᱚᱭᱜᱤᱨᱤ ᱞᱤᱧ ᱪᱟᱞᱟᱜ ᱠᱟᱱᱟ ᱵᱟᱝ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱠᱷᱚᱱᱰᱚᱜᱤᱨᱤ ᱩᱫᱚᱭᱜᱤᱨᱤ ᱠᱟᱹᱴᱤᱡ ᱵᱚ ᱧᱮᱞ ᱟᱹᱜᱩ ᱡᱚᱜᱟ ᱵᱚ, ᱤᱧ ᱵᱟᱹᱧ ᱧᱮᱞ ᱟᱠᱟᱫᱼᱟ, ᱱᱩᱭ ᱫᱚ ᱧᱮᱞ ᱟᱠᱟᱫ ᱜᱮᱭᱟ᱾ ᱛᱚ ᱪᱚᱞᱚ ᱵᱚ ᱠᱷᱚᱱᱰᱚᱜᱤᱨᱤ ᱩᱫᱚᱭᱜᱤᱨᱤ ᱨᱮᱵᱚ ᱧᱟᱯᱟᱢ ᱠᱟᱱᱟ᱾ ᱦᱮᱸ, ᱛᱚ ᱯᱷᱟᱭᱱᱟᱞᱤ ᱵᱚᱭᱦᱟ ᱠᱚ, ᱱᱤᱛᱚᱜ ᱵᱚ ᱥᱮᱴᱮᱨ ᱮᱱᱟ ᱠᱷᱚᱱᱰᱚᱜᱤᱨᱤ᱾ ᱟᱨ ᱠᱷᱚᱱᱰᱚᱜᱤᱨᱤ ᱦᱩᱭᱩᱜ ᱠᱟᱱᱟ ᱱᱚᱣᱟ ᱯᱟᱦᱴᱟ᱾ ᱦᱮᱸ? ᱩᱫᱚᱭᱜᱤᱨᱤ ᱠᱷᱚᱱᱰᱚᱜᱤᱨᱤ᱾ ᱟᱨ ᱩᱫᱚᱭᱜᱤᱨᱤ ᱠᱷᱚᱱᱰᱚᱜᱤᱨᱤ ᱵᱚ ᱥᱮᱴᱮᱨ ᱟᱠᱟᱱᱟ᱾ ᱟᱨ ᱠᱷᱚᱱᱰᱚᱜᱤᱨᱤ ᱦᱩᱭᱩᱜ ᱠᱟᱱᱟ ᱱᱚᱣᱟ ᱯᱟᱦᱴᱟ, ᱟᱨ ᱩᱫᱚᱭᱜᱤᱨᱤ ᱦᱩᱭᱩᱜ ᱠᱟᱱᱟ ᱱᱚᱣᱟ ᱯᱟᱦᱴᱟ᱾ ᱟᱨ ᱩᱫᱚᱭᱜᱤᱨᱤ ᱪᱟᱞᱟᱜ ᱵᱟᱠᱷᱨᱟ ᱫᱚ ᱴᱤᱠᱤᱴ ᱯᱟᱲᱟᱜ ᱠᱟᱱᱟ, ᱚᱱᱟ ᱛᱮᱞᱤᱧ ᱴᱤᱠᱤᱴ ᱜᱚᱫ ᱟᱠᱟᱫ ᱞᱤᱧ ᱱᱟᱦᱟᱜ, ᱱᱚᱜᱼᱚᱭ ᱵᱟᱨᱭᱟ ᱞᱤᱧ ᱴᱤᱠᱤᱴ ᱟᱠᱟᱫᱼᱟ᱾ ᱟᱨ ᱱᱤᱛᱚᱜ ᱱᱟᱦᱟᱜ ᱩᱫᱚᱭᱜᱤᱨᱤ ᱥᱮᱫ ᱞᱤᱧ ᱪᱟᱞᱟᱜ ᱠᱟᱱᱟ, ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱱᱤᱛᱚᱜ ᱞᱤᱧ ᱮᱱᱴᱨᱤᱭᱮᱫᱼᱟ ᱱᱟᱦᱟᱜ᱾ ᱱᱚᱰᱮ ᱫᱚ 300 ᱴᱟᱠᱟ᱾ 300 ᱴᱟᱠᱟ᱾ ᱯᱷᱚᱨᱮᱱᱟᱨ ᱫᱚ 300 ᱴᱟᱠᱟ ᱟᱨ ᱤᱱᱰᱤᱭᱟᱱ ᱫᱚ 25 ᱴᱟᱠᱟ᱾ ᱟᱨ ᱱᱚᱜᱼᱚ ᱱᱚᱝᱠᱟ ᱨᱟᱠᱟᱵ ᱠᱟᱱᱟ ᱞᱤᱧ ᱱᱟᱦᱟᱜ ᱩᱫᱚᱭᱜᱤᱨᱤ ᱯᱟᱦᱴᱟ᱾ ᱟᱨ ᱜᱩᱢᱯᱷᱟ ᱠᱚᱯᱮ ᱧᱮᱞᱮᱫ ᱛᱟᱵᱚᱱᱟ, ᱢᱟᱨᱟᱝ ᱢᱟᱨᱟᱝ ᱜᱩᱢᱯᱷᱟ ᱠᱚ ᱢᱮᱱᱟᱜᱼᱟ ᱱᱚᱰᱮ ᱫᱚ ᱵᱟᱝ᱾ ᱟᱨ ᱱᱩᱠᱩ ᱠᱚ ᱦᱚᱲ ᱠᱚᱠᱚ ᱨᱩᱣᱟᱹᱲ ᱦᱤᱡᱩᱜ ᱠᱟᱱᱟ ᱠᱚ᱾ ᱚᱞᱨᱮᱰᱤ ᱤᱱᱰᱤᱭᱟᱱ ᱯᱷᱞᱟᱜᱽ ᱠᱚ ᱞᱟᱜᱟᱣ ᱟᱠᱟᱫᱼᱟ ᱠᱚ᱾ ᱞᱟᱛᱟᱨ ᱨᱮᱫᱚ ᱜᱟᱨᱰᱮᱱ ᱠᱟᱱ ᱛᱟᱭᱟ᱾ ᱱᱚᱣᱟ ᱫᱷᱟᱨᱮ ᱨᱮᱦᱚᱸ ᱚᱱᱟ ᱠᱚᱴᱚᱱ ᱫᱟᱨᱮ ᱠᱚᱠᱚ ᱨᱚᱦᱚᱭ ᱵᱟᱲᱟ ᱟᱠᱟᱫᱼᱟ ᱠᱚ᱾ ᱟᱨ ᱱᱚᱣᱟ ᱠᱷᱟᱱᱴᱟᱲ ᱫᱟᱨᱮ, ᱱᱚᱣᱟ ᱫᱚ ᱰᱷᱮᱞᱟ ᱫᱟᱨᱮ ᱠᱟᱱᱟ᱾ ᱱᱚᱰᱮ ᱰᱷᱮᱞᱟ ᱫᱟᱨᱮ, ᱡᱟᱦᱟᱸ ᱩᱱᱟᱹᱜ ᱧᱩᱛᱩᱢᱟᱱ ᱡᱟᱭᱜᱟ ᱨᱮ ᱰᱷᱮᱞᱟ ᱫᱟᱨᱮ ᱢᱮᱱᱟᱜᱼᱟ, ᱵᱩᱡᱷᱟᱹᱣ ᱠᱮᱜᱼᱟᱢ? ᱨᱮ ᱟᱹᱰᱤᱜᱟᱱ ᱦᱚᱲ ᱠᱚ ᱢᱮᱱᱟᱜ ᱠᱚᱣᱟ᱾ ᱟᱨ ᱱᱚᱣᱟ ᱠᱚᱨᱮ ᱜᱩᱢᱯᱷᱟ ᱠᱚ ᱢᱮᱱᱟᱜᱼᱟ᱾ ᱱᱚᱛᱮ ᱫᱚ ᱵᱟᱠᱚ ᱪᱟᱞᱟᱣ ᱦᱚᱪᱚᱣᱟᱜᱼᱟ ᱥᱮ ᱪᱮᱫ? ᱟᱹᱪᱩᱨ ᱦᱤᱡᱩᱜ ᱟᱞᱟᱝ ᱱᱚᱜᱼᱚᱭ᱾ ᱚᱱᱟ ᱜᱩᱢᱯᱷᱟ ᱠᱚᱨᱮ ᱱᱟᱦᱟᱜ ᱞᱤᱧ ᱵᱚᱞᱚᱱᱟ᱾ ᱫᱮᱠᱷᱟᱣ ᱟᱯᱮᱭᱟᱞᱤᱧ ᱱᱟᱦᱟᱜ, ᱵᱟᱥᱮ? ᱛᱚ ᱵᱚᱭᱦᱟ ᱠᱚ, ᱫᱮᱠᱷᱟᱣ ᱟᱯᱮ ᱠᱟᱱ ᱛᱟᱵᱚᱱᱟᱹᱧ ᱜᱩᱢᱯᱷᱟ ᱠᱷᱚᱱᱟᱜ ᱩᱫᱚᱭᱜᱤᱨᱤ ᱯᱟᱦᱴᱟ ᱨᱮᱭᱟᱜ ᱱᱚᱜᱼᱚᱭ ᱱᱚᱝᱠᱟ ᱢᱮᱱᱟᱜᱼᱟ᱾ ᱚᱱᱟ ᱠᱚᱫᱚ ᱵᱮᱱᱟᱣ ᱟᱠᱟᱫ ᱠᱚ, ᱟᱡ ᱛᱮᱜᱮ ᱠᱚ ᱵᱮᱱᱟᱣ ᱟᱠᱟᱫ ᱥᱮ ᱟᱡ ᱛᱮ ᱵᱮᱱᱟᱣ ᱟᱠᱟᱱᱟ, ᱤᱧ ᱵᱟᱹᱧ ᱵᱟᱲᱟᱭ ᱟᱠᱟᱫᱼᱟ᱾ ᱱᱚᱣᱟ ᱠᱚᱨᱮ ᱱᱚᱜᱼᱚᱭ, ᱱᱚᱣᱟ ᱠᱚᱨᱮ ᱵᱚᱞᱮ ᱠᱚ ᱵᱮᱱᱟᱣ ᱟᱠᱟᱫ ᱠᱚ᱾ ᱱᱚᱣᱟ ᱠᱚᱨᱮ᱾ ᱟᱪᱪᱷᱟ, ᱟᱹᱰᱤ ᱪᱚᱨᱚᱠ ᱵᱟᱜᱚ ᱟᱠᱟᱱᱟ ᱛᱚ ᱱᱚᱰᱮ ᱢᱟ᱾ ᱦᱮᱸ᱾ ᱵᱟᱜᱚ ᱜᱩᱢᱯᱷᱟ᱾ ᱱᱚᱣᱟ ᱦᱩᱭᱩᱜ ᱠᱟᱱᱟ ᱵᱟᱜᱚ ᱜᱩᱢᱯᱷᱟ, ᱱᱚᱜᱼᱚᱭ ᱪᱟᱦᱟᱵ ᱟᱠᱟᱫ᱾ ᱱᱚᱣᱟ ᱢᱩ ᱛᱟᱭ, ᱱᱚᱣᱟ ᱢᱮᱫ ᱛᱟᱭ᱾ ᱜᱩᱢᱯᱷᱟ ᱧᱮᱞ ᱛᱟᱵᱚᱱ ᱯᱮ᱾ ᱵᱟᱜᱚ ᱜᱩᱢᱯᱷᱟ᱾ ᱥᱚᱨᱚᱜ ᱜᱩᱢᱯᱷᱟ᱾ ᱧᱮᱞ ᱛᱟᱵᱚᱱ ᱯᱮ᱾ ᱱᱤᱛᱚᱜ ᱯᱩᱨᱟᱹ ᱪᱚᱴ ᱵᱚ ᱦᱮᱡ ᱮᱱᱟ, ᱴᱚᱯ ᱥᱮᱫ ᱵᱚ ᱥᱮᱴᱮᱨ ᱟᱠᱟᱱᱟ᱾ ᱟᱨ ᱱᱚᱱᱛᱮ ᱨᱮ ᱦᱚᱲ ᱠᱚ ᱯᱩᱨᱟᱹ ᱨᱤᱞᱥ ᱠᱚ ᱵᱮᱱᱟᱣᱮᱫᱼᱟ, ᱯᱷᱳᱴᱳ ᱠᱚ ᱩᱰᱟᱹᱜ ᱠᱟᱱᱟ, ᱵᱷᱤᱰᱤᱭᱳ ᱠᱚ ᱵᱮᱱᱟᱣᱮᱫᱼᱟ ᱠᱚ᱾ ᱟᱨ ᱯᱮ ᱧᱮᱞ ᱫᱟᱲᱮᱭᱟᱜ ᱠᱟᱱ ᱛᱟᱵᱚᱱᱟ ᱛᱤᱱᱟᱹᱜ ᱪᱚᱨᱚᱠ ᱧᱮᱞᱚᱜ ᱠᱟᱱᱟ᱾ ᱦᱚᱲ ᱠᱚ ᱯᱩᱨᱟᱹ ᱦᱮᱡ ᱠᱟᱛᱮ ᱱᱚᱰᱮ ᱠᱚ ᱮᱱᱡᱚᱭᱮᱫᱼᱟ ᱠᱚ᱾ ᱟᱨ ᱥᱮᱴᱮᱨ ᱮᱱᱟ ᱟᱨ ᱢᱤᱫᱴᱟᱝ ᱜᱩᱢᱯᱷᱟ᱾ ᱱᱚᱣᱟ ᱜᱩᱢᱯᱷᱟ ᱨᱮᱭᱟᱜ ᱧᱩᱛᱩᱢ ᱫᱚ ᱦᱩᱭᱩᱜ ᱠᱟᱱᱟ ᱫᱷᱚᱱᱚᱜᱷᱚᱨᱚ ᱜᱩᱢᱯᱷᱟ᱾ ᱱᱚᱜᱼᱚᱭ ᱱᱚᱰᱮ ᱯᱮ ᱧᱮᱞ ᱫᱟᱲᱮᱭᱟᱜ ᱠᱟᱱ ᱛᱟᱵᱚᱱᱟ, ᱚᱞ ᱟᱠᱟᱱᱟ ᱫᱷᱚᱱᱚᱜᱷᱚᱨᱚ ᱜᱩᱢᱯᱷᱟ᱾ ᱟᱨ ᱜᱩᱢᱯᱷᱟ ᱦᱩᱭᱩᱜ ᱠᱟᱱ ᱛᱟᱭᱟ ᱱᱚᱜᱼᱚᱭ ᱫᱷᱚᱱᱚᱜᱷᱚᱨᱚ᱾ ᱯᱮᱭᱟ ᱫᱩᱣᱟᱹᱨ ᱢᱮᱱᱟᱜᱼᱟ ᱱᱚᱣᱟ ᱫᱷᱚᱱᱚᱜᱷᱚᱨᱚ ᱜᱩᱢᱯᱷᱟ ᱨᱮᱫᱚ᱾ ᱱᱚᱣᱟ ᱫᱚ ᱜᱚᱬᱮᱥ ᱜᱩᱢᱯᱷᱟ᱾ ᱱᱚᱰᱮ ᱛᱚ ᱵᱚᱭᱦᱟ ᱠᱚ, ᱱᱚᱣᱟ ᱪᱚᱴ ᱠᱷᱚᱱ ᱯᱚᱨᱮ ᱧᱮᱞ ᱛᱟᱵᱚᱱ ᱯᱮ᱾ ᱚᱱᱠᱟᱛᱮ ᱟᱹᱞᱤᱧ ᱞᱤᱧ ᱮᱱᱴᱨᱤ ᱞᱮᱜᱼᱟ, ᱩᱱᱠᱩ ᱦᱚᱲ ᱠᱚ ᱮᱱᱴᱨᱤ ᱥᱮᱫ ᱞᱮᱠᱟᱛᱮ᱾ ᱚᱱᱠᱟ ᱛᱮᱞᱤᱧ ᱨᱟᱠᱟᱵ ᱞᱮᱱᱟ, ᱦᱟᱱᱠᱟᱛᱮ, ᱦᱟᱱᱠᱟᱛᱮ, ᱦᱟᱱᱠᱟ ᱛᱮᱞᱤᱧ ᱟᱹᱪᱩᱨ ᱦᱮᱡ ᱟᱠᱟᱱᱟ᱾ ᱟᱨ ᱱᱤᱛᱚᱜ ᱦᱟᱸᱜ ᱞᱤᱧ ᱪᱟᱞᱟᱜ ᱠᱟᱱᱟ ᱚᱱᱟ ᱞᱟᱛᱟᱨ ᱥᱮᱫ, ᱚᱱᱛᱮ ᱨᱮᱦᱚᱸ ᱟᱹᱰᱤᱜᱟᱱ ᱜᱩᱢᱯᱷᱟ ᱢᱮᱱᱟᱜᱼᱟ᱾ ᱛᱚ ᱚᱱᱟ ᱜᱩᱢᱯᱷᱟ ᱠᱷᱚᱱᱟᱜ ᱤᱧ ᱫᱮᱠᱷᱟᱣ ᱟᱯᱮ ᱠᱟᱱ ᱛᱟᱵᱚᱱᱟ ᱪᱮᱫ ᱪᱮᱫ ᱜᱩᱢᱯᱷᱟ ᱢᱮᱱᱟᱜᱼᱟ᱾ ᱟᱨ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ, ᱚᱱᱟ ᱦᱩᱭᱩᱜ ᱠᱟᱱᱟ, ᱚᱱᱟ ᱠᱚ ᱜᱩᱢᱯᱷᱟ ᱦᱩᱭᱩᱜ ᱠᱟᱱᱟ᱾ ᱟᱨ ᱡᱚᱛᱚ ᱢᱤᱢᱤᱫᱴᱟᱝ ᱵᱚᱞᱚ ᱠᱟᱛᱮᱧ ᱫᱮᱠᱷᱟᱣ ᱟᱯᱮ ᱛᱟᱵᱚᱱᱟ᱾ ᱟᱨ ᱵᱚᱭᱦᱟ ᱠᱚ, ᱱᱚᱣᱟ ᱞᱟᱛᱟᱨ ᱨᱮᱦᱚᱸ ᱚᱱᱠᱟᱜᱮ ᱜᱩᱢᱯᱷᱟ ᱢᱮᱱᱟᱜᱼᱟ, ᱟᱨ ᱚᱱᱟ ᱨᱮᱭᱟᱜ ᱵᱳᱨᱰ ᱡᱚᱛᱚ ᱦᱟᱱᱮ ᱦᱟᱸᱰᱮ ᱢᱮᱱᱟᱜᱼᱟ᱾ ᱪᱟᱞᱟᱜ ᱠᱟᱛᱮᱧ ᱫᱮᱠᱷᱟᱣ ᱟᱯᱮ ᱠᱟᱱ ᱛᱟᱵᱚᱱᱟ ᱦᱟᱸᱜ᱾ ᱛᱚ ᱵᱚᱭᱦᱟ ᱠᱚᱯᱮ ᱧᱮᱞ ᱫᱟᱲᱮᱭᱟᱜ ᱠᱟᱱ ᱛᱟᱵᱚᱱᱟ ᱠᱮᱵᱷ 1, ᱨᱟᱱᱤ ᱜᱩᱢᱯᱷᱟ, ᱫᱤᱢᱚᱦᱚᱞᱟ ᱵᱤᱥᱤᱥᱴᱚ ᱵᱤᱦᱟᱨ᱾ ᱚᱱᱟ ᱦᱩᱭᱩᱜ ᱠᱟᱱᱟ ᱱᱚᱜᱼᱚᱭ ᱢᱤᱫ ᱵᱟᱨ ᱛᱟᱞᱟ ᱵᱤᱥᱤᱥᱴᱚ ᱜᱩᱢᱯᱷᱟ᱾ ᱛᱚ ᱵᱚᱭᱦᱟ ᱠᱚ, ᱨᱟᱱᱤ ᱜᱩᱢᱯᱷᱟ ᱦᱩᱭᱱᱟ, ᱦᱟᱱᱛᱮ ᱨᱮ ᱛᱟᱦᱮᱸᱭᱮᱱᱟ᱾ ᱟᱨ ᱱᱚᱣᱟ ᱦᱩᱭᱩᱜ ᱠᱟᱱᱟ ᱪᱮᱫ? ᱵᱟᱡᱟᱜᱷᱚᱨ ᱜᱩᱢᱯᱷᱟ᱾ ᱵᱟᱡᱟᱜᱷᱚᱨ ᱢᱟᱱᱮ ᱱᱚᱰᱮ ᱫᱚ ᱵᱟᱡᱟ ᱠᱚᱠᱚ ᱫᱚᱦᱚ ᱞᱮᱫᱼᱟ ᱠᱚ, ᱦᱮᱸ? ᱦᱳᱭ, ᱵᱟᱫᱽᱫᱷᱚ ᱡᱚᱱᱛᱨᱚ ᱠᱚᱠᱚ ᱫᱚᱦᱚ ᱞᱮᱫᱼᱟ ᱠᱚ᱾ ᱦᱮᱸ, ᱛᱚ ᱯᱷᱟᱭᱱᱟᱞᱤ ᱵᱚᱭᱦᱟ ᱠᱚ ᱧᱮᱞ ᱠᱮᱫ ᱛᱟᱵᱚᱱᱟ ᱯᱮ ᱩᱫᱚᱭᱜᱤᱨᱤ ᱪᱮᱫ ᱞᱮᱠᱟ ᱛᱟᱦᱮᱸ ᱠᱟᱱᱟ ᱟᱨ ᱪᱮᱫ ᱜᱩᱢᱯᱷᱟ ᱠᱚ ᱛᱟᱦᱮᱸ ᱠᱟᱱ ᱛᱟᱭᱟ ᱟᱨ ᱟᱹᱰᱤᱜᱟᱱ ᱜᱩᱢᱯᱷᱟ ᱢᱮᱱᱟᱜ ᱛᱟᱭᱟ ᱟᱨ ᱯᱮ ᱧᱮᱞ ᱫᱟᱲᱮᱭᱟᱜ ᱠᱟᱱ ᱛᱟᱵᱚᱱᱟ, ᱧᱮᱞ ᱠᱮᱫ ᱛᱟᱵᱚᱱᱟ ᱯᱮ᱾ ᱟᱨ ᱱᱤᱛᱚᱜ ᱱᱟᱦᱟᱜ ᱞᱤᱧ ᱪᱟᱞᱟᱜ ᱠᱟᱱᱟ ᱠᱷᱚᱸᱰᱚᱜᱤᱨᱤ ᱯᱟᱦᱴᱟ, ᱱᱚᱰᱮ ᱠᱷᱚᱱ ᱩᱰᱩᱠ ᱠᱟᱛᱮ ᱱᱟᱦᱟᱜ᱾ ᱛᱚ ᱪᱚᱞᱚ ᱠᱷᱚᱸᱰᱚᱜᱤᱨᱤ ᱥᱮᱫ ᱨᱮᱵᱚᱱ ᱧᱮᱞ ᱞᱮᱜᱮ ᱚᱱᱛᱮ ᱨᱮ ᱪᱮᱫ ᱠᱚ ᱢᱮᱱᱟᱜᱼᱟ, ᱪᱮᱫ ᱠᱚ ᱵᱟᱝᱟ᱾ ᱦᱮᱸ, ᱛᱚ ᱵᱚᱭᱦᱟ ᱠᱚ, ᱱᱤᱛᱚᱜ ᱫᱚ ᱱᱟᱦᱟᱜ ᱵᱚ ᱨᱟᱠᱟᱵ ᱠᱟᱱᱟ ᱵᱚ, ᱥᱴᱮᱯ ᱛᱮᱵᱚ ᱨᱟᱠᱟᱵ ᱠᱟᱱᱟ᱾ ᱜᱚᱯᱤ ᱤᱧ ᱛᱟᱭᱚᱢ ᱨᱮ ᱢᱮᱱᱟᱭᱟ᱾ ᱟᱨ ᱦᱚᱲ ᱠᱚᱠᱚ ᱪᱟᱞᱟᱜ ᱠᱟᱱ ᱜᱮᱭᱟ ᱠᱚ, ᱟᱨ ᱟᱵᱚ ᱦᱚᱸᱵᱚ ᱪᱟᱞᱟᱜ ᱠᱟᱱᱟ ᱦᱟᱸᱜ᱾ ᱪᱮᱛᱟᱱ ᱨᱮ ᱪᱮᱫ ᱢᱮᱱᱟᱜᱼᱟ ᱪᱮᱫ ᱵᱟᱝ, ᱤᱧ ᱵᱟᱹᱧ ᱧᱮᱞ ᱟᱠᱟᱫ, ᱟᱹᱰᱤ ᱮᱠᱥᱟᱭᱴᱮᱰ ᱢᱤᱱᱟᱹᱧᱟ᱾ ᱧᱮᱞ ᱦᱚᱪᱚᱭᱮᱫ ᱯᱮ ᱛᱟᱵᱚᱱᱟᱹᱧ ᱟᱨ ᱤᱧ ᱦᱚᱸᱧ ᱧᱮᱞᱮᱫᱼᱟ ᱱᱟᱦᱟᱜ᱾ ᱛᱚ ᱪᱚᱞᱚ ᱵᱚ, ᱱᱚᱜᱼᱚᱭ ᱱᱟᱛᱮ ᱢᱟ ᱱᱚᱰᱮᱱᱟᱜ ᱜᱩᱢᱯᱷᱟ ᱠᱚᱢᱟ ᱠᱚ ᱪᱟᱹᱵᱷᱤ ᱠᱟᱜᱼᱟ ᱠᱚ ᱥᱮ ᱪᱮᱫ, ᱦᱟᱸᱰᱮ ᱧᱮᱞᱟᱢᱚᱜ ᱠᱟᱱᱟ᱾ ᱛᱚ ᱥᱮᱴᱮᱨ ᱞᱮᱱ ᱜᱤᱧ ᱫᱮᱠᱷᱟᱣ ᱟᱯᱮ ᱠᱟᱱ ᱛᱟᱵᱚᱱᱟᱹᱧ᱾ ᱟᱨ ᱥᱴᱮᱯ ᱠᱚ ᱱᱚᱝᱠᱟ ᱢᱮᱱᱟᱜᱼᱟ, ᱱᱚᱛᱮ ᱠᱷᱚᱱ ᱞᱤᱧ ᱨᱟᱠᱟᱵ ᱟᱠᱟᱱᱟ, ᱱᱚᱛᱮ ᱞᱤᱧ ᱪᱟᱞᱟᱜ ᱠᱟᱱᱟ᱾ ᱦᱮᱸ, ᱫᱮᱞᱟ ᱵᱚ᱾ ᱛᱚ ᱵᱚᱭᱦᱟ ᱠᱚ, ᱱᱚᱣᱟ ᱫᱚ ᱠᱷᱚᱱᱰᱚᱜᱤᱨᱤ ᱜᱩᱢᱯᱷᱟ ᱚᱞ ᱟᱠᱟᱱᱟ᱾ ᱟᱨ ᱱᱚᱣᱟ ᱫᱚ ᱞᱚᱠᱚ ᱠᱟᱜᱼᱟ ᱠᱚ, ᱞᱚᱠᱚ ᱠᱟᱜᱼᱟ ᱠᱚ᱾ ᱟᱨ ᱛᱚ ᱦᱟᱸᱜ ᱞᱤᱧ ᱪᱟᱞᱟᱜ ᱠᱟᱱᱟᱞᱤᱧ ᱪᱮᱛᱟᱱ ᱥᱮᱫ, ᱦᱟᱱᱟ ᱱᱟ ᱠᱚᱨᱮ᱾ ᱱᱚᱣᱟ ᱫᱚ ᱡᱚᱛᱚ ᱠᱚ ᱫᱩᱣᱟᱹᱨ ᱟᱠᱟᱫᱼᱟ ᱠᱚ, ᱚᱱᱟ ᱜᱩᱢᱯᱷᱟ ᱫᱚ ᱵᱟᱭᱟ᱾ ᱱᱚᱰᱮ ᱦᱚᱸᱠᱚ ᱫᱩᱣᱟᱹᱨ ᱠᱚ ᱵᱮᱱᱟᱣ ᱟᱠᱟᱫᱼᱟ᱾ ᱟᱨ ᱚᱸᱰᱮ ᱦᱚᱸ ᱫᱩᱣᱟᱹᱨ ᱠᱚ ᱵᱮᱱᱟᱣ ᱟᱠᱟᱫᱼᱟ, ᱚᱱᱟ ᱠᱚᱨᱮ ᱦᱚᱸ ᱜᱩᱢᱯᱷᱟ ᱢᱮᱱᱟᱜ ᱵᱟᱲᱟ ᱟᱠᱟᱫᱼᱟ᱾ ᱦᱟᱸᱰᱮ ᱪᱚᱴ ᱠᱚᱨᱮ ᱦᱚᱸ ᱜᱩᱢᱯᱷᱟ ᱢᱮᱱᱟᱜ ᱵᱟᱲᱟ ᱟᱠᱟᱫᱼᱟ᱾ ᱱᱚᱸᱰᱮ ᱫᱚ ᱢᱟᱨᱟᱝ ᱢᱟᱨᱟᱝ ᱜᱩᱢᱯᱷᱟ ᱠᱟᱱᱟ ᱵᱟ᱾ ᱦᱟᱸᱰᱮ ᱫᱚ ᱠᱟᱹᱴᱤᱡ ᱥᱟᱹᱭᱤᱡᱟᱜ ᱛᱟᱦᱮᱸ ᱠᱟᱱᱟ, ᱱᱚᱸᱰᱮ ᱫᱚ ᱯᱩᱨᱟᱹ ᱢᱟᱨᱟᱝ ᱢᱟᱨᱟᱝ ᱱᱚᱜᱼᱚᱭ᱾ ᱛᱟᱛᱩᱣᱟ ᱜᱩᱢᱯᱷᱟ, ᱦᱮᱸ? ᱱᱚᱣᱟ ᱦᱩᱭᱩᱜ ᱠᱟᱱ ᱛᱟᱭᱟ ᱚᱱᱟ ᱛᱟᱛᱩᱣᱟ ᱜᱩᱢᱯᱷᱟ᱾ ᱱᱚᱸᱰᱮ ᱫᱚ ᱡᱷᱚᱛᱚ ᱠᱚ ᱠᱚᱵᱟᱲ ᱡᱷᱚᱨᱠᱟ ᱠᱚ ᱞᱟᱜᱟᱣ ᱠᱟᱜᱼᱟ ᱠᱚ᱾ ᱱᱚᱛᱮ ᱚᱱᱚᱱᱛᱚ ᱜᱩᱢᱯᱷᱟ, ᱜᱩᱢᱯᱷᱟ ᱱᱚᱢᱵᱚᱨ 3᱾ ᱱᱚᱣᱟ ᱦᱩᱭᱩᱜ ᱠᱟᱱᱟ ᱚᱱᱚᱱᱛᱚ ᱜᱩᱢᱯᱷᱟ᱾ ᱦᱮᱸ, ᱛᱚ ᱵᱚᱭᱦᱟ ᱠᱚᱯᱮ ᱧᱮᱞ ᱠᱮᱫ ᱛᱟᱵᱚᱱᱟ ᱠᱷᱚᱱᱰᱚᱜᱤᱨᱤ ᱨᱮᱭᱟᱜ ᱵᱷᱤᱭᱩ ᱱᱚᱝᱠᱟ ᱛᱟᱦᱮᱸ ᱠᱟᱱᱟ᱾ ᱟᱨ ᱱᱚᱣᱟ ᱦᱩᱭᱩᱜ ᱠᱟᱱᱟ ᱯᱩᱨᱟᱹ ᱵᱷᱩᱵᱽᱱᱮᱥᱚᱨ ᱵᱟᱡᱟᱨ, ᱥᱢᱟᱨᱴ ᱥᱤᱴᱤ᱾ ᱧᱮᱞ ᱫᱟᱲᱮᱭᱟᱜ ᱠᱟᱱ ᱛᱟᱵᱚᱱᱟ ᱯᱮ, ᱯᱩᱨᱟᱹ ᱯᱩᱸᱰ ᱜᱮ ᱧᱮᱞᱚᱜ ᱠᱟᱱᱟ᱾ ᱟᱨ ᱱᱚᱣᱟ ᱠᱚᱨᱮ ᱦᱚᱲ ᱠᱚᱠᱚ ᱦᱮᱡ ᱟᱠᱟᱱᱟ ᱠᱚ᱾ ᱱᱤᱛᱚᱜ ᱤᱵᱷᱤᱱᱤᱝ ᱴᱟᱭᱤᱢ ᱨᱮᱠᱚ ᱫᱩᱲᱩᱵ ᱟᱠᱟᱱᱟ ᱟᱨ ᱱᱟᱯᱟᱭ ᱦᱚᱭ ᱠᱚ ᱵᱟᱡᱟᱜ ᱠᱟᱱᱟ ᱱᱚᱣᱟ ᱪᱚᱴ ᱨᱮ᱾ ᱟᱨ ᱦᱟᱱᱮ ᱦᱟᱱᱛᱮ ᱨᱮ ᱧᱮᱞᱚᱜ ᱠᱟᱱ ᱛᱟᱭᱟ ᱮᱭᱟᱨᱯᱳᱨᱴ, ᱟᱨ ᱦᱟᱱᱮ ᱯᱞᱮᱱ ᱠᱚ ᱞᱮᱱᱰᱤᱝ ᱮᱜᱼᱟᱭ, ᱚᱱᱟ ᱠᱚᱦᱚᱸ ᱧᱮᱞᱟᱢᱚᱜ ᱠᱟᱱᱟ᱾ ᱵᱟᱴ ᱠᱮᱢᱮᱨᱟ ᱛᱮᱫᱚ ᱵᱟᱭ ᱠᱮᱯᱪᱟᱨ ᱫᱟᱲᱮᱭᱟᱜ ᱠᱟᱱᱟ, ᱢᱮᱫ ᱛᱮᱫᱚ ᱧᱮᱞᱟᱢᱚᱜ ᱠᱟᱱᱟ᱾ ᱱᱤᱛ ᱢᱤᱫᱴᱟᱝ ᱯᱞᱮᱱ ᱞᱮᱱᱰᱤᱝ ᱠᱮᱜᱼᱟᱭ ᱱᱚᱛᱮ ᱨᱮ᱾ ᱱᱤᱛᱚᱜ ᱵᱚ ᱥᱮᱴᱮᱨ ᱮᱱᱟ ᱵᱚ ᱠᱚᱞᱯᱚᱱᱟ ᱪᱷᱚᱠᱚ, ᱟᱨ ᱠᱷᱚᱱᱰᱚᱜᱤᱨᱤ ᱠᱷᱚᱱ ᱰᱟᱭᱨᱮᱠᱴ ᱵᱚ ᱦᱮᱡ ᱮᱱᱟ ᱠᱚᱞᱯᱚᱱᱟ᱾ ᱟᱨ ᱱᱚᱛᱮ ᱨᱮ ᱢᱤᱫᱴᱟᱝ ᱥᱳᱨᱩᱢ ᱵᱚ ᱵᱚᱞᱚ ᱞᱮᱱᱟ, ᱟᱨ ᱢᱤᱫᱴᱟᱝ ᱰᱨᱮᱥ ᱴᱤ ᱥᱟᱨᱴ ᱢᱤᱫᱴᱟᱝ ᱵᱚ ᱤᱫᱤ ᱡᱚᱝ ᱠᱟᱜᱼᱟ ᱵᱚ᱾ ᱟᱨ ᱧᱩᱛ ᱤᱫᱤ ᱜᱚᱫ ᱮᱱᱟ, ᱱᱤᱛᱚᱜᱟᱜ ᱴᱟᱭᱤᱢ ᱦᱩᱭᱩᱜ ᱠᱟᱱᱟ 7ᱴᱟ, 7:30 ᱜᱟᱱ ᱦᱩᱭ ᱜᱚᱫ ᱮᱱᱟ᱾ ᱟᱨ ᱱᱚᱣᱟ ᱵᱷᱤᱰᱤᱭᱳ ᱱᱚᱰᱮ ᱜᱮᱵᱚ ᱢᱩᱪᱟᱹᱫᱟ᱾ ᱚᱠᱚᱭ ᱠᱚ ᱡᱩᱫᱤ ᱵᱷᱤᱰᱤᱭᱳ ᱯᱮ ᱠᱩᱥᱤᱭᱟᱜ ᱠᱟᱱ ᱛᱟᱵᱚᱱᱟ, ᱵᱷᱤᱰᱤᱭᱳ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱪᱮᱱᱮᱞ ᱨᱮᱯᱮ ᱱᱟᱣᱟ ᱜᱮ ᱠᱷᱟᱱ ᱫᱚ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱢᱟ ᱮᱱᱠᱷᱟᱱ ᱫᱚ ᱱᱚᱣᱟ ᱵᱞᱚᱜ ᱨᱮᱫᱚ ᱤᱱᱟᱹᱝ ᱜᱮ᱾